ᱥᱟᱱᱛᱟᱲ ᱥᱟᱶᱛᱟ ᱵᱚ ᱞᱟᱹᱭᱫᱟ ᱥᱮ ᱵᱟᱝ, ᱚᱱᱟ ᱥᱟᱶᱛᱟ ᱨᱮᱱᱟᱜ ᱫᱚ ᱥᱚᱴᱷᱤᱠ ᱯᱨᱚᱛᱤᱱᱤᱫᱷᱤᱛᱛᱚᱭ ᱠᱚᱨᱟᱣ ᱫᱟᱲᱮᱭᱟᱜᱼᱟ᱾ ᱤᱧ ᱢᱟᱹᱡᱷᱤ ᱵᱟᱵᱟ ᱪᱮᱫᱟᱜ, ᱤᱧ ᱱᱟᱭᱠᱮ ᱵᱟᱵᱟ ᱪᱮᱫᱟᱜ, ᱤᱧ ᱜᱚᱰᱮᱛ ᱵᱟᱵᱟ ᱪᱮᱫᱟᱜ, ᱤᱧ ᱯᱟᱨᱟᱱᱤᱠ, ᱤᱧ ᱡᱚᱜᱽ ᱢᱟᱹᱡᱷᱤ ᱪᱮᱫᱟᱜ, ᱱᱚᱣᱟ ᱡᱟᱦᱮᱨ ᱵᱩᱴᱟᱹ ᱪᱮᱫᱟᱜ, ᱱᱚᱣᱟ ᱥᱟᱱᱛᱟᱲ ᱥᱟᱶᱛᱟ ᱪᱮᱫᱟᱜ, ᱢᱚᱬᱮ ᱠᱚ ᱛᱩᱨᱩᱭ ᱠᱚ ᱪᱮᱫᱟᱜ, ᱢᱤᱫᱴᱟᱝ ᱥᱟᱱᱛᱟᱲ ᱟᱛᱳ ᱪᱮᱫᱟᱜ, ᱥᱟᱱᱛᱟᱲ ᱟᱛᱳ ᱨᱮᱱᱟᱜ ᱯᱟᱹᱭᱲᱤ ᱪᱮᱫᱟᱜ, ᱟᱜᱼᱥᱟᱨ, ᱠᱟᱹᱯᱤ, ᱴᱟᱢᱟᱠ, ᱛᱩᱢᱫᱟᱜ, ᱵᱟᱦᱟ, ᱠᱟᱨᱟᱢ, ᱰᱟᱱᱴᱟ, ᱵᱤᱦᱟᱹ, ᱵᱟᱯᱞᱟ, ᱱᱚᱣᱟ ᱪᱮᱫᱟᱜ ᱵᱟᱲᱟᱭ ᱫᱚᱨᱠᱟᱨ ᱠᱟᱱᱟ᱾ ᱠᱟᱨᱚᱱ ᱚᱱᱟ ᱪᱮᱫᱟᱜ ᱨᱮ ᱢᱤᱫᱴᱟᱝ ᱱᱮᱜᱮᱴᱤᱵᱷᱤᱴᱤ᱾ ᱪᱮᱫ ᱠᱟᱱᱟ ᱵᱟᱦᱟ? ᱵᱟᱦᱟ ᱵᱟᱝ ᱫᱚ ᱪᱮᱫ ᱠᱟᱱᱟ? ᱠᱷᱟᱹᱞᱤ ᱠᱤ ᱫᱟᱨᱮ ᱵᱟᱦᱟ? ᱪᱮᱫᱟᱜ ᱱᱟᱭᱠᱮ ᱵᱟᱵᱟ ᱵᱟᱦᱟ ᱜᱚᱪᱷᱟ ᱨᱮ ᱜᱚᱪᱷᱟᱣ ᱟᱠᱚ ᱠᱟᱱᱟ? ᱢᱮᱱᱥᱟᱱ ᱪᱮᱫ ᱠᱟᱱᱟ ᱚᱱᱟ ᱨᱮᱱᱟᱜ? ᱟᱢ ᱫᱟᱸᱥᱟᱭ ᱵᱟᱠᱚ ᱮᱱᱮᱡ ᱦᱚᱪᱚ ᱟᱢᱟ, ᱞᱟᱹᱭ ᱟᱠᱚ, "ᱠᱤ ᱱᱟᱪᱪᱷᱚ ᱵᱷᱩᱣᱟᱝ ᱱᱤᱭᱮ ᱠᱤ ᱮᱭᱜᱩᱞᱳ?" ᱢᱮᱱᱠᱷᱟᱱ ᱵᱷᱩᱣᱟᱹᱝ ᱨᱮ ᱢᱤᱫᱴᱟᱝ ᱢᱟᱱᱣᱟ ᱩᱱ ᱢᱟᱨᱟᱝ ᱢᱤᱫᱴᱟᱝ ᱰᱤᱥᱠᱟᱥᱚᱱ ᱢᱮᱱᱟᱜᱼᱟ, ᱚᱱᱟ ᱢᱟ ᱵᱟᱭ ᱵᱩᱡᱽ ᱦᱚᱪᱚ ᱟᱢᱟ᱾ ᱟᱢ ᱡᱩᱫᱤᱢ ᱵᱟᱹᱜᱤᱭᱟ, ᱢᱟᱱᱮᱢ ᱟᱫᱚᱜᱼᱟ ᱛᱚ᱾ ᱢᱤᱫᱴᱟᱝ ᱨᱮᱦᱮᱫ, ᱚᱨᱤᱡᱤᱱᱟᱞ ᱨᱮᱦᱮᱫ ᱡᱩᱫᱤᱢ ᱥᱟᱵ ᱫᱚᱦᱚ ᱠᱟᱜᱼᱟ, ᱴᱷᱤᱠ ᱜᱮᱭᱟ, ᱢᱮᱱᱠᱷᱟᱱ ᱡᱩᱫᱤᱢ ᱟᱲᱟᱜ ᱟᱠᱟᱫᱟ ᱵᱷᱟᱹᱭ, ᱟᱫᱚ ᱵᱟᱢ ᱵᱟᱪᱷᱟᱣ ᱧᱟᱢ ᱫᱟᱲᱮᱭᱟᱜᱼᱟ ᱚᱠᱟᱴᱟᱜ ᱚᱨᱤᱡᱤᱱᱟᱞ ᱠᱟᱱᱟ᱾ ᱩᱱᱟᱹᱜ ᱨᱮᱦᱮᱫ ᱩᱰᱩᱠ ᱟᱠᱟᱱᱟ ᱱᱤᱛᱚᱜ ᱫᱚ᱾ ᱚᱛᱷᱚᱪᱚ ᱡᱷᱚᱛᱚ ᱥᱚᱢᱯᱚᱫ ᱜᱮ ᱦᱟᱯᱲᱟᱢ ᱠᱚᱠᱚ ᱫᱚᱦᱚ ᱦᱚᱴᱚ ᱠᱟᱜ ᱵᱚᱱᱟ᱾ ᱯᱟᱹᱴᱷᱩᱣᱟᱹ ᱜᱟᱶᱛᱟ ᱟᱹᱰᱤ ᱠᱮᱴᱮᱡ ᱥᱟᱞᱟᱜ ᱡᱳᱨ ᱠᱟᱛᱮ ᱞᱟᱹᱭ ᱮᱫᱟᱭ, ᱟᱞᱮ ᱥᱚᱢᱟᱡᱽ ᱛᱚᱛᱛᱚ ᱪᱮᱛᱟᱱ ᱨᱮ ᱨᱤᱥᱟᱨᱪ ᱠᱟᱛᱮ ᱟᱭᱰᱤᱭᱳᱞᱚᱡᱤᱠᱟᱞ ᱰᱟᱦᱟᱨ ᱩᱱᱤ ᱩᱫᱩᱜ ᱟᱠᱟᱫᱟ᱾ ᱯᱨᱟᱠᱨᱤᱛᱤᱠ ᱩᱯᱟᱭ ᱛᱮ ᱡᱟᱦᱟᱸ ᱦᱚᱲ ᱠᱚ ᱵᱟᱧᱪᱟᱣ ᱠᱚᱜᱼᱟ, ᱚᱱᱟ ᱵᱟᱝ ᱠᱟᱛᱮ ᱱᱚᱰᱮ ᱠᱷᱤᱞᱮᱢ ᱮᱦᱚᱵ ᱠᱮᱫᱟ᱾ ᱥᱟᱱᱛᱟᱲ ᱦᱚᱲ ᱱᱚᱣᱟ ᱰᱟᱦᱟᱨ ᱯᱨᱚᱛᱤᱥᱴᱷᱟᱭ ᱞᱟᱜᱟᱜᱼᱟ, ᱚᱱᱟ ᱰᱟᱦᱟᱨ ᱫᱚ ᱵᱷᱩᱞ ᱜᱮᱭᱟ᱾ ᱥᱚᱢᱟᱡᱽ ᱪᱮᱛᱟᱱ ᱨᱮ ᱦᱚᱲ ᱠᱟᱹᱢᱤ ᱞᱟᱹᱜᱤᱫ ᱪᱮᱫᱟᱜ ᱵᱟᱠᱚ ᱞᱟᱦᱟᱜ ᱠᱟᱱᱟ? ᱥᱟᱱᱛᱟᱲ ᱥᱟᱶᱛᱟ ᱪᱮᱛᱟᱱ ᱨᱮ ᱫᱚᱨᱚᱫ ᱪᱮᱫᱟᱜ ᱵᱟᱝ ᱛᱮᱭᱟᱨᱚᱜ ᱠᱟᱱᱟ? ᱢᱤᱫᱴᱟᱝ ᱢᱟᱹᱡᱷᱤ ᱦᱟᱲᱟᱢ ᱪᱮᱛᱟᱱ ᱨᱮ ᱫᱚᱨᱚᱫ ᱪᱮᱫᱟᱜ ᱵᱟᱝ ᱛᱮᱭᱟᱨᱚᱜ ᱠᱟᱱᱟ? ᱚᱠᱚᱭ ᱠᱟᱱᱟᱭ ᱢᱟᱹᱡᱷᱤ ᱦᱟᱲᱟᱢ ᱫᱚ? ᱚᱱᱟ ᱵᱩᱡᱽ ᱞᱟᱜᱟᱜᱼᱟ᱾ ᱱᱩᱜᱼᱩ ᱡᱮ ᱥᱤᱥᱤᱨᱡᱟᱹᱣᱤᱡ ᱢᱚᱬᱮ ᱜᱚᱴᱟᱝ ᱛᱚᱛᱛᱚ ᱛᱮ ᱢᱟᱱᱣᱟ ᱦᱚᱲᱢᱚᱭ ᱛᱮᱭᱟᱨ ᱠᱮᱫ ᱫᱚ, ᱪᱮᱫ ᱠᱟᱱᱟ ᱚᱱᱟ ᱢᱟᱱᱣᱟ ᱦᱚᱲᱢᱚ ᱫᱚ? 1, 2, 3, 4, 5, ᱟᱨ 1, 2, 3, 4, 5, 6, ᱢᱚᱬᱮ ᱠᱚ ᱟᱨ ᱛᱩᱨᱩᱭ ᱠᱚ, ᱢᱚᱬᱮ ᱟᱨ ᱛᱩᱨᱩᱭ, 5 ᱟᱨ 6᱾ ᱪᱮᱫ ᱠᱟᱱᱟ ᱱᱚᱣᱟ ᱫᱚ? ᱥᱟᱫᱷᱟᱨᱚᱱ ᱵᱩᱫᱽᱫᱷᱤ ᱟᱵᱚ ᱡᱩᱫᱤ ᱵᱚᱱ ᱧᱮᱞᱟ, ᱢᱤᱫᱴᱟᱝ ᱵᱚᱱ ᱵᱟᱲᱟᱭᱟ, ᱯᱚᱧᱪᱚ ᱤᱱᱫᱨᱤᱭᱚ ᱵᱟᱲᱟᱭᱟᱵᱚᱱ ᱥᱮ, ᱪᱚᱠᱠᱷᱩ, ᱠᱚᱨᱱᱚ, ᱱᱟᱥᱤᱠᱟ, ᱡᱤᱦᱵᱟ, ᱛᱚᱠ, ᱱᱚᱣᱟ ᱠᱚ ᱢᱮᱱᱟ᱾ ᱟᱨ ᱛᱩᱨᱩᱭ ᱠᱚ, ᱥᱚᱲᱚ ᱨᱤᱯᱩ ᱟᱵᱚ ᱵᱚᱱ ᱵᱟᱲᱟᱭᱟ᱾ ᱡᱮᱢᱚᱱ ᱜᱨᱤᱥᱚ, ᱵᱚᱨᱥᱟ, ᱥᱚᱨᱚᱛ, ᱦᱮᱢᱚᱱᱛᱚ, ᱥᱤᱛ, ᱵᱚᱥᱚᱱᱛᱚ ᱵᱚᱱ ᱵᱟᱲᱟᱭᱟ, ᱚᱱᱠᱟᱜᱮ ᱤᱧᱟᱹᱜ ᱢᱚᱱᱮ ᱨᱮ ᱞᱳᱵᱷ ᱢᱮᱱᱟᱜᱼᱟ, ᱤᱧᱟᱹᱜ ᱢᱚᱱᱮ ᱨᱮ ᱨᱟᱹᱜᱤ ᱦᱚᱸ ᱢᱮᱱᱟᱜᱼᱟ᱾ ᱞᱳᱵᱷ, ᱢᱳᱦᱚ, ᱢᱟৎᱥᱚᱨᱡᱚ, ᱱᱚᱜᱼᱚ ᱱᱟ ᱠᱚ ᱠᱤᱪᱷᱩ ᱜᱩᱱ ᱢᱮᱱᱟᱜᱼᱟ ᱢᱟᱹᱱᱢᱤᱭᱟᱜ, ᱛᱩᱨᱩᱭ ᱜᱚᱴᱟᱝ ᱜᱩᱱ ᱢᱮᱱᱟᱜᱼᱟ᱾ ᱨᱟᱹᱜᱤ, ᱱᱚᱜᱼᱚ ᱱᱟ ᱵᱟᱱᱟᱨ ᱢᱤᱞᱟᱹᱣ ᱠᱟᱛᱮ ᱜᱮ ᱠᱤᱱᱛᱩ ᱢᱤᱫᱴᱟᱝ ᱢᱟᱹᱱᱢᱤ ᱦᱚᱲᱢᱚ ᱛᱮᱭᱟᱨ ᱢᱮᱱᱟᱜᱼᱟ᱾ ᱟᱨ ᱥᱚᱨᱵᱚᱯᱩᱨᱤ ᱢᱮᱱᱟᱭᱟ ᱢᱚᱱᱮ, ᱚᱱᱟ ᱮᱠᱤ ᱛᱚᱛᱛᱚ ᱠᱟᱱᱟ᱾ ᱡᱮᱢᱚᱱ ᱢᱟᱹᱭ ᱵᱟᱹᱵᱩ ᱛᱟᱠᱚ ᱠᱚ ᱯᱟᱲᱦᱟᱣ ᱫᱟ, ᱢᱟᱭᱱᱟᱥ ᱯᱞᱟᱥ ᱢᱮᱱᱟᱜᱼᱟ ᱥᱮ ᱵᱟᱝ? ᱢᱟᱭᱱᱟᱥ ᱵᱳᱜᱮ ᱟᱨ ᱵᱟᱹᱲᱤᱡ ᱫᱚ ᱢᱮᱱᱟᱜ ᱜᱮᱭᱟ ᱥᱮ ᱵᱟᱝ? ᱧᱩᱛ ᱟᱨ ᱢᱟᱨᱥᱟᱞ ᱢᱮᱱᱟᱜ ᱜᱮᱭᱟ᱾ ᱚᱱᱠᱟᱜᱮ ᱢᱟᱭᱱᱟᱥ ᱟᱨ ᱯᱞᱟᱥ ᱦᱚᱸ ᱢᱮᱱᱟᱜ ᱜᱮᱭᱟ᱾ ᱟᱨ ᱚᱱᱠᱟᱜᱮ ᱢᱚᱬᱮ ᱠᱚ ᱟᱨ ᱛᱩᱨᱩᱭ ᱠᱚᱦᱚᱸ ᱢᱮᱱᱟᱜ ᱜᱮᱭᱟ᱾ ᱤᱧᱟᱹᱜ ᱢᱮᱫ ᱡᱮᱢᱚᱱ ᱞᱳᱵᱷ ᱮ ᱛᱮᱭᱟᱨ ᱦᱚᱪᱚ, ᱢᱟᱱᱮ ᱢᱮᱫ ᱡᱮᱢᱚᱱ ᱧᱮᱞ ᱦᱚᱪᱚ ᱫᱟᱲᱮᱭᱟᱹᱧᱟ, ᱟᱨᱦᱚᱸ ᱢᱤᱫᱴᱟᱝ ᱤᱧᱟᱹᱜ ᱦᱚᱲᱢᱚ ᱨᱮᱜᱮ ᱟᱨᱦᱚᱸ ᱢᱤᱫᱴᱟᱝ ᱜᱩᱱ ᱢᱮᱱᱟᱜ ᱛᱤᱧᱟᱹ, ᱞᱳᱵᱷ ᱦᱚᱸᱭ ᱡᱟᱱᱟᱢ ᱦᱚᱪᱚ ᱫᱟᱲᱮᱭᱟᱛᱤᱧᱟ᱾ ᱦᱮᱸ ᱥᱮ? ᱤᱧᱟᱹᱜ ᱢᱮᱫ ᱡᱩᱫᱤ ᱢᱚᱱᱮᱭᱟ ᱚᱱᱟ ᱫᱚ ᱵᱟᱹᱲᱤᱡ ᱜᱮᱭᱟ, ᱵᱟᱹᱧ ᱤᱭᱟᱹᱭᱟ, ᱟᱨ ᱤᱧᱟᱹᱜ ᱢᱮᱫ ᱛᱮ ᱡᱩᱫᱤ ᱞᱳᱵᱷ ᱛᱮᱭᱟᱨᱚᱜ ᱠᱷᱟᱱ ᱫᱚ ᱤᱧ ᱚᱱᱟ ᱞᱳᱵᱷ ᱛᱮ ᱤᱧ ᱪᱟᱵᱟ ᱦᱚᱸᱭ ᱫᱟᱲᱮᱭᱟᱹᱧᱟ᱾ ᱱᱚᱣᱟ ᱫᱚ ᱵᱮᱞᱮᱱᱥ ᱠᱚᱨᱟ ᱡᱤᱱᱤᱥ ᱛᱚᱛᱛᱚ, ᱵᱮᱞᱮᱱᱥ ᱠᱚᱨᱟ ᱥᱚᱢᱟᱡᱽ ᱛᱚᱛᱛᱚ ᱢᱤᱫᱴᱟᱝ ᱢᱟᱹᱱᱢᱤ ᱦᱚᱲᱢᱚ ᱨᱮ ᱢᱮᱱᱟᱜᱼᱟ᱾ ᱡᱩᱫᱤ ᱡᱟᱦᱟᱸᱭ ᱩᱭᱦᱟᱹᱨᱟ, ᱛᱟᱦᱞᱮ ᱱᱚᱣᱟᱭ ᱵᱮᱠᱷᱟ ᱧᱟᱢᱟ, ᱟᱨ ᱡᱩᱫᱤ ᱵᱟᱭ ᱩᱭᱦᱟᱹᱨᱟ, ᱱᱚᱣᱟ ᱠᱚ ᱵᱟᱝ ᱧᱟᱢᱚᱜᱼᱟ᱾ ᱛᱚ ᱟᱵᱚᱱᱟᱜ ᱥᱚᱢᱟᱡᱽ ᱛᱚᱛᱛᱚ ᱫᱚ ᱤᱱ ᱡᱮᱱᱟᱨᱮᱞ ᱥᱟᱫᱷᱟᱨᱚᱱ ᱢᱚᱱᱮ ᱞᱮᱠᱷᱟᱱ ᱫᱚ ᱵᱟᱝ ᱜᱟᱱᱚᱜᱼᱟ, ᱱᱩᱱᱟᱹᱜ ᱠᱮᱴᱮᱡᱼᱟ᱾ 10 ᱥᱮᱨᱢᱟ, 12 ᱥᱮᱨᱢᱟ ᱠᱚ ᱫᱩᱲᱩᱵ ᱠᱟᱛᱮ ᱱᱚᱣᱟ ᱠᱚ ᱡᱮ ᱰᱤᱥᱟᱭᱤᱰ ᱨᱮᱠᱚ ᱦᱮᱡ ᱮᱱᱟ, ᱵᱮᱱᱟᱣ ᱠᱮᱫᱟ ᱠᱚ ᱥᱟᱶᱛᱟ ᱨᱮᱱᱟᱜ ᱟᱹᱱ ᱟᱹᱨᱤ, ᱱᱚᱣᱟ ᱫᱚ ᱡᱷᱚᱛᱚ ᱦᱟᱹᱱᱤ ᱠᱚᱭᱚᱜ ᱠᱟᱛᱮ᱾ ᱚᱠᱟ ᱦᱤᱞᱳᱜ ᱫᱟᱜ ᱡᱚᱨᱚᱜ ᱠᱟᱱᱟ, ᱚᱠᱟ ᱥᱚᱢᱚᱭ ᱥᱤᱛᱩᱝ ᱮᱫᱟ, ᱚᱠᱟ ᱥᱚᱢᱚᱭ ᱦᱳᱲᱳ ᱦᱩᱭᱩᱜᱼᱟ, ᱚᱠᱟ ᱥᱚᱢᱚᱭ ᱢᱟᱛᱠᱚᱢ ᱜᱮᱞᱮᱜᱼᱟ, ᱵᱟᱦᱟ ᱵᱟᱦᱟᱜᱼᱟ, ᱡᱷᱚᱛᱚ ᱜᱮ ᱯᱨᱚᱠᱨᱤᱛᱤ ᱪᱮᱛᱟᱱ ᱨᱮ ᱰᱤᱯᱮᱱᱰ ᱠᱟᱛᱮᱫ ᱜᱮ᱾ ᱚᱱᱟ ᱪᱮᱫ ᱵᱚᱱ ᱞᱟᱹᱭᱫᱟ? ᱟᱵᱚ ᱫᱚ ᱵᱟᱦᱟ ᱵᱚᱸᱜᱟ, ᱯᱷᱟᱹᱜᱩᱱ ᱵᱚᱸᱜᱟ, ᱢᱟᱜᱽ ᱵᱚᱸᱜᱟ, ᱵᱚᱸᱜᱟ ᱵᱚ ᱞᱟᱹᱭᱫᱟ ᱥᱮ ᱵᱟᱝ? ᱠᱷᱟᱹᱞᱤ ᱢᱟᱥ ᱥᱩᱢᱩᱝ ᱫᱚ ᱵᱟᱵᱚ ᱞᱟᱹᱭᱫᱟ᱾ ᱱᱚᱜᱼᱚ ᱱᱚᱣᱟ ᱥᱟᱱᱛᱟᱲ ᱥᱚᱢᱟᱡᱽ ᱨᱮᱱᱟᱜ ᱠᱟᱛᱷᱟ ᱡᱩᱫᱤ ᱴᱷᱤᱠ ᱴᱷᱟᱠ ᱟᱢ ᱵᱟᱢ ᱵᱟᱲᱟᱭᱟ, ᱱᱩᱠᱩ ᱡᱮᱢᱚᱱ ᱢᱚᱬᱮ ᱠᱚᱧ ᱞᱟᱹᱭ ᱠᱮᱫ ᱠᱚᱣᱟ ᱥᱮ ᱵᱟᱝ, ᱱᱩᱠᱩ ᱫᱚ ᱩᱱᱠᱩ ᱨᱮᱱ ᱩᱫᱩᱜ ᱠᱟᱱᱟ ᱠᱚ᱾ ᱢᱚᱬᱮ ᱠᱚᱫᱚ ᱩᱱᱠᱩ ᱨᱮᱱ ᱩᱫᱩᱜ ᱠᱟᱱᱟ ᱠᱚ᱾ ᱚᱠᱚᱭ ᱠᱚᱨᱮᱱ? ᱯᱚᱧᱪᱚ ᱤᱱᱫᱨᱤᱭᱚ ᱨᱮᱱ ᱩᱫᱩᱜ ᱠᱟᱱᱟ ᱠᱚ᱾ ᱯᱚᱧᱪᱚ ᱵᱷᱳᱣᱛᱤᱠ ᱩᱯᱟᱫᱟᱱ ᱛᱮ ᱡᱮᱢᱚᱱ ᱢᱟᱹᱱᱢᱤ ᱦᱚᱲᱢᱚ ᱢᱮᱱᱟᱜᱼᱟ, ᱤᱧᱟᱹᱜ ᱡᱩᱫᱤ ᱢᱟᱹᱱᱢᱤ ᱦᱚᱲᱢᱚ ᱯᱚᱧᱪᱚ ᱵᱷᱳᱣᱛᱤᱠ ᱩᱯᱟᱫᱟᱱ ᱛᱮ ᱛᱮᱭᱟᱨ ᱢᱮᱱᱟᱜᱼᱟ ᱥᱮ ᱯᱚᱧᱪᱚ ᱤᱱᱫᱨᱤᱭᱚ ᱛᱮ ᱛᱮᱭᱟᱨ ᱢᱮᱱᱟᱜᱼᱟ, ᱛᱟᱦᱞᱮ ᱤᱧ ᱢᱤᱫᱴᱟᱝ ᱢᱟᱱᱣᱟ ᱞᱮᱠᱟᱛᱤᱧ ᱯᱨᱚᱢᱟᱱᱚᱜ ᱠᱟᱱᱟ, ᱛᱟᱭ ᱛᱚ? ᱤᱧ ᱡᱩᱫᱤ ᱢᱩ ᱵᱟᱝ ᱛᱟᱦᱮᱱ ᱛᱤᱧᱟᱹ, ᱛᱟᱦᱞᱮ ᱛᱚ ᱦᱮᱱᱰᱤᱠᱮᱯ ᱥᱟᱨᱴᱤᱯᱷᱤᱠᱮᱴ ᱤᱧ ᱠᱚ ᱮᱢᱟᱹᱧᱟ, ᱦᱮᱸ ᱥᱮ? ᱤᱧᱟᱹᱜ ᱞᱩᱴᱤ ᱢᱚᱪᱟ ᱵᱟᱝ ᱛᱟᱦᱮᱱ ᱛᱤᱧᱟᱹ, ᱤᱧ ᱦᱮᱱᱰᱤᱠᱮᱯ ᱥᱟᱨᱴᱤᱯᱷᱤᱠᱮᱴ, ᱦᱮᱸ ᱥᱮ? ᱛᱟᱦᱞᱮ ᱠᱚᱢᱯᱞᱤᱴ ᱵᱟᱝ ᱠᱟᱱᱟᱭ᱾ ᱢᱤᱫᱴᱟᱝ ᱢᱟᱱᱣᱟ ᱢᱚᱬᱮ ᱜᱚᱴᱟᱝ ᱤᱱᱫᱨᱤᱭᱚ ᱡᱩᱫᱤ ᱛᱟᱦᱮᱱ ᱛᱟᱭᱟ, ᱛᱟᱦᱞᱮ ᱩᱱᱤ ᱫᱚᱠᱚ ᱞᱟᱹᱭᱫᱟ ᱠᱚᱢᱯᱞᱤᱴ ᱠᱟᱱᱟᱭ᱾ ᱴᱷᱤᱠ ᱚᱱᱠᱟ ᱢᱤᱫᱴᱟᱝ ᱢᱟᱱᱣᱟ ᱞᱟᱹᱜᱤᱫ ᱡᱩᱫᱤ ᱢᱚᱬᱮ ᱜᱚᱴᱟᱝ ᱛᱚᱛᱛᱚ ᱡᱩᱫᱤ ᱨᱟᱭᱤᱴ ᱳᱭᱮ ᱠᱟᱱᱟ, ᱚᱨᱛᱷᱟᱛ ᱢᱤᱫᱴᱟᱝ ᱢᱟᱹᱱᱢᱤ ᱞᱟᱹᱜᱤᱫ ᱢᱚᱬᱮ ᱜᱚᱴᱟᱝ 5 ᱡᱟᱦᱟᱸ ᱰᱟᱦᱟᱨ ᱠᱟᱱᱟ, ᱚᱱᱟ ᱡᱩᱫᱤ ᱴᱷᱤᱠ ᱠᱟᱱᱟ, ᱦᱟᱡᱟᱨ ᱦᱟᱡᱟᱨ ᱢᱟᱹᱱᱢᱤ ᱞᱟᱹᱜᱤᱫ ᱴᱷᱤᱠ ᱠᱟᱱᱟ᱾ ᱱᱩᱠᱩ ᱢᱟᱹᱭ ᱵᱟᱹᱵᱩ ᱛᱟᱠᱚ ᱞᱟᱹᱜᱤᱫ ᱡᱟᱦᱟᱸᱧ ᱞᱟᱹᱭ ᱠᱮᱫᱟ, A square plus B square ᱥᱚᱢᱟᱱ A square plus 2AB plus B square, ᱱᱚᱣᱟ ᱫᱚ ᱢᱤᱫᱴᱟᱝ ᱥᱩᱛᱨᱚ ᱠᱟᱱᱟ᱾ ᱢᱤᱫᱴᱟᱝ ᱥᱩᱛᱨᱚ ᱛᱮ 100ᱴᱤ ᱚᱝᱠᱚ ᱠᱚᱨᱟᱣ ᱜᱟᱱᱚᱜᱼᱟ, ᱴᱷᱤᱠ ᱟᱪᱷᱮ? ᱚᱱᱠᱟᱜᱮ ᱢᱤᱫᱴᱟᱝ ᱢᱚᱦᱮᱱᱫᱨᱚ ᱟᱭᱟᱜ ᱢᱚᱬᱮ ᱜᱚᱴᱟᱝ ᱤᱱᱫᱨᱤᱭᱚ ᱛᱮᱭ ᱨᱚᱠᱠᱷᱟᱜ ᱠᱟᱱᱟ, ᱛᱟᱦᱞᱮ ᱦᱟᱡᱟᱨ ᱦᱟᱡᱟᱨ ᱢᱟᱹᱱᱢᱤ ᱚᱱᱟ ᱤᱱᱫᱨᱤᱭᱚ ᱛᱮᱠᱚ ᱨᱚᱠᱠᱷᱟᱜᱼᱟ᱾ ᱚᱨᱛᱷᱟᱛ ᱢᱟᱱᱣᱟ ᱠᱚ ᱢᱚᱬᱮ ᱜᱚᱴᱟᱝ ᱛᱚᱛᱛᱚ ᱛᱮ ᱨᱚᱠᱠᱷᱟᱜ ᱨᱮᱱᱟᱜ ᱠᱟᱛᱷᱟ ᱢᱮᱱᱟᱜᱼᱟ᱾ ᱢᱟᱱᱣᱟ ᱠᱚ ᱢᱚᱬᱮ ᱛᱩᱨᱩᱭ ᱠᱚᱣᱟᱜ ᱟᱹᱱ ᱟᱹᱨᱤ ᱛᱮ ᱟᱹᱨᱤᱜ ᱨᱮᱱᱟᱜ ᱠᱟᱛᱷᱟ ᱥᱟᱱᱛᱟᱲ ᱥᱟᱶᱛᱟ ᱨᱮ ᱢᱮᱱᱟᱜᱼᱟ, ᱦᱮᱸ ᱥᱮ? ᱛᱟᱦᱞᱮ ᱚᱱᱟ ᱥᱟᱶᱛᱟ ᱨᱮᱱᱟᱜ ᱟᱹᱨᱤ ᱫᱚ ᱚᱱᱟᱜᱮ ᱥᱚᱨᱮᱥ ᱟᱹᱨᱤ ᱢᱮᱱᱛᱮ ᱯᱨᱚᱢᱟᱱᱚᱜᱼᱟ᱾ ᱢᱚᱬᱮ ᱠᱚ ᱛᱩᱨᱩᱭ ᱠᱚᱫᱚ ᱠᱷᱟᱹᱞᱤ ᱞᱟᱹᱭ ᱠᱟᱛᱷᱟ ᱫᱚ ᱵᱟᱝ ᱠᱟᱱᱟ, ᱱᱚᱣᱟ ᱨᱮ ᱢᱟᱱᱮ ᱜᱚᱵᱮᱥᱚᱱᱟᱨ ᱵᱤᱥᱚᱭ ᱠᱟᱱᱟ, ᱱᱚᱣᱟ ᱨᱮ ᱡᱩᱠᱛᱤᱵᱟᱫ ᱵᱤᱜᱽᱜᱟᱱ ᱢᱮᱱᱟᱜᱼᱟ᱾ ᱟᱹᱰᱤ ᱦᱚᱲ ᱠᱚ ᱢᱤᱫ ᱥᱚᱢᱚᱭ ᱦᱮᱡ ᱞᱮᱫᱟ, ᱵᱟᱝ ᱫᱚ ᱢᱤᱫ ᱦᱚᱲ, ᱢᱤᱫᱴᱟᱝ ᱠᱚᱲᱟ ᱟᱨ ᱢᱤᱫᱴᱟᱝ ᱠᱩᱲᱤ ᱟᱭᱳ ᱟᱛᱳ ᱨᱮ ᱫᱟᱭᱤᱛᱛᱚ ᱫᱚᱨᱠᱟᱨ, ᱦᱮᱸ ᱥᱮ? ᱞᱟᱹᱭ ᱞᱮᱫᱟ ᱠᱚ᱾ ᱚᱱᱟ ᱛᱚ, ᱚᱱᱟ ᱛᱚᱛᱛᱚ ᱨᱮᱱᱟᱜ ᱠᱟᱛᱷᱟ ᱜᱮ ᱵᱟᱝ ᱠᱟᱱᱟ᱾ ᱚᱠᱟ ᱡᱩᱠᱛᱤ ᱛᱮ, ᱚᱠᱟ ᱵᱮᱥ ᱛᱮᱯᱮ ᱞᱟᱹᱭ ᱮᱫᱟ ᱜᱚᱢᱠᱮ? ᱠᱟᱛᱷᱟ ᱵᱟᱝ ᱠᱟᱱᱟ᱾ ᱮᱵᱚᱝ ᱟᱵᱚᱨᱮᱱ ᱟᱹᱰᱤ ᱟᱢᱫᱟ ᱦᱚᱲ ᱚᱱᱟ ᱠᱚ ᱦᱟᱛᱟᱣ, ᱯᱨᱮᱥᱤᱰᱮᱱᱴ, ᱥᱮᱠᱨᱮᱴᱟᱨᱤ ᱥᱮ ᱩᱢᱩᱠ ᱠᱟᱛᱮᱫ ᱪᱟᱞᱟᱣ ᱮᱱᱟ᱾ ᱛᱚ ᱱᱚᱣᱟ ᱫᱚ ᱠᱚᱭᱮᱠᱴᱤ ᱠᱟᱛᱷᱟᱧ ᱞᱟᱹᱭ ᱠᱮᱫ ᱛᱟᱵᱚᱱᱟ᱾ ᱥᱟᱱᱛᱟᱲ ᱥᱟᱶᱛᱟ ᱨᱮᱱᱟᱜ ᱟᱹᱱ ᱟᱹᱨᱤ, ᱥᱚᱢᱟᱡᱽ ᱛᱚᱛᱛᱚ ᱨᱮᱱᱟᱜ ᱠᱟᱛᱷᱟ ᱫᱚ ᱡᱚᱢᱥᱤᱢ ᱵᱤᱱᱛᱤ ᱞᱮᱠᱟ ᱵᱟᱭ ᱢᱩᱪᱟᱹᱫᱚᱜᱼᱟ, ᱮᱠᱫᱚᱢ ᱵᱟᱝ ᱢᱩᱪᱟᱹᱫᱚᱜᱼᱟ᱾ ᱟᱵᱚ ᱱᱟᱦᱟᱜ ᱟᱹᱰᱤ ᱚᱠᱛᱚ ᱞᱮᱴ ᱠᱟᱛᱮ ᱟᱨᱟᱢᱵᱚ ᱟᱠᱟᱱ ᱨᱮᱦᱚᱸ, ᱮᱱᱛᱮ ᱨᱮᱦᱚᱸ ᱠᱩᱠᱞᱤ ᱨᱚᱯᱚᱲ ᱨᱮᱱᱟᱜ ᱴᱟᱭᱤᱢ ᱠᱤᱱᱛᱩ ᱞᱟᱥᱴ ᱨᱮ ᱦᱟᱸᱜ ᱠᱟᱹᱴᱤᱡ ᱢᱮᱱᱟᱜᱼᱟ᱾ ᱟᱯᱮ ᱠᱚ ᱛᱟᱞᱟᱨᱮ ᱡᱟᱦᱟᱸ ᱠᱚᱥᱪᱮᱱ ᱛᱟᱦᱮᱱᱟ, ᱚᱱᱟ ᱟᱯᱮ ᱯᱮ ᱞᱟᱹᱭ ᱛᱟᱵᱚᱱᱟ, ᱡᱚᱛᱚ ᱠᱚᱛᱮ ᱦᱟᱸᱜ ᱵᱚᱱ ᱜᱟᱞᱢᱟᱨᱟᱜᱼᱟ᱾ ᱢᱮᱱᱠᱷᱟᱱ ᱱᱚᱣᱟ ᱜᱟᱞᱢᱟᱨᱟᱣ ᱨᱮ ᱱᱚᱝᱠᱟ ᱢᱚᱱᱮ ᱡᱤᱣᱤ ᱨᱮ ᱯᱟᱞᱮ ᱟᱞᱚ ᱛᱮᱭᱟᱨᱚᱜ ᱢᱟ ᱡᱮ ᱤᱧ ᱵᱟᱹᱧ ᱵᱩᱡᱽ ᱞᱮᱫᱟ ᱥᱮ ᱦᱟᱹᱴ ᱱᱚᱣᱟ ᱫᱚ ᱵᱟᱝ ᱡᱩᱛ ᱞᱮᱱᱟ᱾ ᱵᱟᱹᱲᱤᱡ ᱠᱷᱟᱱ ᱫᱚ ᱵᱟᱹᱲᱤᱡ, ᱟᱨ ᱵᱩᱜᱤ ᱠᱷᱟᱱ ᱫᱚ ᱵᱩᱜᱤ᱾ ᱚᱱᱟᱜᱮ ᱟᱵᱚᱜᱮ ᱵᱚᱭᱦᱟ ᱞᱮᱠᱟ, ᱟᱯᱟ ᱦᱚᱯᱚᱱ ᱞᱮᱠᱟ ᱟᱵᱚ ᱛᱟᱞᱟᱨᱮ ᱚᱱᱟ ᱜᱟᱞᱢᱟᱨᱟᱣ ᱫᱚᱨᱠᱟᱨ᱾ ᱱᱚᱜᱼᱚ ᱱᱟ ᱡᱟᱦᱮᱨ ᱡᱟᱦᱟᱱᱟᱜ ᱛᱚᱛᱛᱚ ᱡᱮᱢᱚᱱᱤᱧ ᱞᱟᱹᱭ ᱠᱮᱫ ᱛᱟᱵᱚᱱᱟ, ᱱᱚᱣᱟ ᱛᱚᱛᱛᱚ ᱫᱚ ᱚᱠᱚᱭ ᱦᱚᱸ ᱵᱟᱠᱚ ᱦᱟᱨᱟᱣ ᱫᱟᱲᱮᱭᱟᱜᱼᱟ᱾ ᱠᱟᱨᱟᱢ ᱵᱤᱱᱛᱤ ᱨᱮ ᱟᱵᱚ ᱵᱚᱱ ᱵᱟᱲᱟᱭᱟ, ᱦᱮᱸ ᱥᱮ, ᱱᱚᱰᱮ ᱜᱮ ᱡᱮᱢᱚᱱ ᱫᱟᱨᱮ ᱥᱟᱞᱟᱜ ᱟᱵᱚᱱᱟᱜ ᱥᱚᱢᱯᱚᱨᱠᱚ ᱨᱮᱱᱟᱜ ᱠᱟᱛᱷᱟ ᱢᱮᱱᱟᱜᱼᱟ᱾ ᱥᱟᱨᱡᱚᱢ, ᱢᱟᱛᱠᱚᱢ, ᱦᱮᱸ ᱥᱮ ᱵᱟᱝ? ᱥᱟᱹᱨᱤ ᱥᱟᱨᱡᱚᱢ, ᱠᱷᱚᱫᱮ ᱢᱟᱛᱠᱚᱢ, ᱞᱮᱯᱮᱡ ᱛᱮᱨᱮᱞ, ᱮᱲᱮ ᱟᱛᱱᱟᱜ, ᱛᱮᱨᱮᱞ ᱫᱟᱨᱮ ᱨᱮᱱᱟᱜ ᱠᱟᱛᱷᱟ ᱢᱮᱱᱟᱜᱼᱟ, ᱥᱮᱠᱨᱮᱡ ᱫᱟᱨᱮ ᱨᱮᱱᱟᱜ ᱠᱟᱛᱷᱟ ᱢᱮᱱᱟᱜᱼᱟ᱾ ᱟᱵᱚᱱᱟᱜ ᱥᱚᱢᱯᱚᱨᱠᱚ ᱚᱠᱟ ᱥᱟᱞᱟᱜ ᱢᱮᱱᱟᱜᱼᱟ, ᱱᱚᱣᱟ ᱠᱚ ᱵᱩᱡᱽ ᱫᱚᱨᱠᱟᱨ᱾ ᱠᱟᱨᱟᱢ ᱵᱤᱱᱛᱤ ᱨᱮ ᱚᱱᱠᱟ ᱢᱮᱱᱟᱜᱼᱟ᱾ ᱠᱟᱨᱟᱢ ᱵᱤᱱᱛᱤ ᱨᱮ ᱩᱱᱠᱩ ᱡᱮᱢᱚᱱ ᱡᱮᱞᱤ ᱞᱟᱭᱤᱠ ᱥᱴᱨᱟᱠᱪᱟᱨ ᱠᱷᱚᱱᱟᱜ ᱤᱧ ᱞᱟᱹᱭ ᱠᱮᱫ ᱠᱚᱣᱟ, ᱩᱱᱠᱩ ᱡᱮᱢᱚᱱ ᱮᱠᱩᱣᱟᱴᱤᱠ ᱮᱱᱤᱢᱮᱞ ᱠᱷᱚᱱᱟᱜ ᱠᱟᱛᱷᱟ ᱞᱮᱠᱟ ᱠᱟᱨᱟᱢ ᱵᱤᱱᱛᱤ ᱨᱮ ᱟᱵᱚ ᱵᱚᱱ ᱧᱮᱞ ᱠᱚᱣᱟ, ᱫᱟᱜ ᱨᱮᱱ ᱡᱤᱭᱟᱹᱞᱤ ᱩᱱᱠᱩ ᱪᱮᱫ ᱞᱮᱠᱟ ᱠᱟᱛᱮ ᱠᱚ ᱛᱮᱭᱟᱨ ᱟᱠᱟᱫ ᱠᱚᱣᱟ, ᱢᱤᱫᱴᱟᱝ ᱫᱟᱨᱮ ᱨᱮᱱᱟᱜ ᱨᱚᱫᱷᱚᱱ ᱪᱮᱫ ᱞᱮᱠᱟ ᱠᱟᱛᱮ ᱦᱩᱭ ᱫᱟᱲᱮᱭᱟᱜᱼᱟ, ᱚᱱᱟ ᱚᱸᱰᱮ ᱢᱮᱱᱟᱜᱼᱟ᱾ ᱫᱟᱜ ᱛᱟᱞᱟ ᱨᱮᱱ ᱢᱤᱫᱴᱟᱝ ᱡᱤᱭᱟᱹᱞᱤ ᱵᱚᱣᱟᱲ ᱦᱟᱹᱠᱩᱣᱟᱜ ᱪᱮᱫ ᱤᱭᱟᱹ ᱠᱟᱱᱟ, ᱡᱷᱚᱛᱚ ᱜᱮ ᱢᱮᱱᱟᱜᱼᱟ᱾ ᱡᱮᱢᱚᱱ ᱩᱱᱠᱩ ᱯᱞᱟᱱᱴ ᱞᱟᱭᱤᱯᱷ, ᱚᱨᱛᱷᱟᱛ ᱡᱟᱦᱟᱸᱭ ᱠᱚ ᱫᱟᱨᱮ ᱱᱟᱹᱲᱤ ᱠᱟᱱᱟ ᱠᱚ, ᱩᱱᱠᱩ ᱟᱠᱚ ᱠᱚ ᱨᱚᱲ ᱫᱟᱲᱮᱭᱟᱜᱼᱟ? ᱵᱟᱠᱚ ᱨᱚᱲ ᱫᱟᱲᱮᱭᱟᱜᱼᱟ᱾ ᱱᱩᱭ ᱦᱟᱥᱟ ᱨᱚᱲ ᱫᱟᱲᱮᱭᱟᱜᱼᱟᱭ? ᱫᱷᱤᱨᱤ ᱨᱚᱲ ᱫᱟᱲᱮᱭᱟᱜᱼᱟᱭ? ᱵᱟᱭ ᱨᱚᱲ ᱫᱟᱲᱮᱭᱟᱜᱼᱟ᱾ ᱢᱮᱱᱠᱷᱟᱱ ᱚᱸᱰᱮ ᱩᱱᱠᱩ ᱯᱞᱟᱱᱴ ᱞᱟᱭᱤᱯᱷ ᱟᱨ ᱩᱱᱠᱩ ᱫᱷᱤᱨᱤ ᱫᱟᱨᱮ ᱱᱟᱹᱲᱤ ᱥᱟᱞᱟᱜ ᱢᱟᱱᱣᱟ ᱠᱚᱣᱟᱜ ᱥᱟᱹᱜᱟᱹᱭ ᱚᱠᱟ ᱞᱮᱠᱟ, ᱯᱨᱟᱠᱨᱤᱛᱤᱠ ᱥᱟᱹᱜᱟᱹᱭ ᱚᱠᱟ ᱞᱮᱠᱟ ᱦᱩᱭᱩᱜᱼᱟ, ᱠᱟᱨᱟᱢ ᱵᱤᱱᱛᱤ ᱨᱮᱫᱚ ᱚᱱᱟ ᱢᱮᱱᱟᱜᱼᱟ᱾ ᱟᱫᱚ ᱚᱱᱟ ᱯᱩᱨᱟᱹᱢ ᱵᱟᱰᱟᱭ ᱠᱟᱜ ᱠᱷᱟᱱ, ᱟᱢ ᱫᱚ ᱚᱠᱚᱭ ᱟᱨᱦᱚᱸ ᱰᱟᱦᱟᱨᱮ ᱰᱟᱨᱦᱟᱣ ᱢᱮᱭᱟ ᱵᱟᱹᱵᱩ? ᱟᱢ ᱟᱨᱦᱚᱸ ᱚᱠᱚᱭ ᱪᱮᱫ ᱰᱟᱦᱟᱨᱮ ᱥᱮᱬᱟ ᱟᱢᱟ? ᱟᱢ ᱜᱮᱛᱚ ᱵᱚᱨᱚᱢ ᱦᱚᱲᱮᱢ ᱥᱮᱬᱟ ᱟᱠᱚᱣᱟ᱾ ᱛᱚ ᱯᱟᱹᱴᱷᱩᱣᱟᱹ ᱜᱟᱶᱛᱟ ᱫᱚ ᱥᱟᱱᱛᱟᱲ ᱥᱟᱶᱛᱟ ᱪᱮᱛᱟᱱ ᱨᱮ ᱨᱤᱥᱟᱨᱪ ᱠᱟᱛᱮᱫ ᱥᱟᱱᱛᱟᱲ ᱠᱚ ᱢᱤᱫᱴᱟᱝ ᱰᱟᱦᱟᱨ ᱛᱟᱲᱟᱢ ᱨᱮᱱᱟᱜ ᱠᱟᱛᱷᱟᱭ ᱞᱟᱹᱭᱫᱟ᱾ ᱚᱠᱟ ᱰᱟᱦᱟᱨ ᱛᱟᱲᱟᱢ ᱨᱮᱱᱟᱜ ᱠᱟᱛᱷᱟ? ᱡᱟᱦᱟᱸ 10 ᱥᱮᱨᱢᱟ, 12 ᱥᱮᱨᱢᱟ ᱟᱪᱟᱨ ᱵᱤᱪᱟᱹᱨ ᱠᱟᱛᱮ ᱥᱟᱱᱛᱟᱲ ᱠᱚ ᱢᱤᱫᱴᱟᱝ ᱥᱟᱶᱛᱟ ᱟᱹᱨᱤ ᱠᱚ ᱛᱮᱭᱟᱨ ᱟᱠᱟᱫᱟ, ᱚᱱᱟ ᱥᱟᱶᱛᱟ ᱟᱹᱨᱤ ᱨᱮᱱᱟᱜ ᱠᱟᱛᱷᱟᱭ ᱞᱟᱹᱭᱫᱟ᱾ ᱚᱱᱟ ᱥᱟᱶᱛᱟ ᱟᱹᱨᱤ ᱡᱩᱫᱤ ᱵᱟᱢ ᱵᱩᱡᱟ, ᱚᱱᱟ ᱥᱟᱶᱛᱟ ᱟᱹᱨᱤ ᱞᱟᱹᱜᱤᱫ ᱟᱢ ᱯᱨᱚᱛᱤᱱᱤᱫᱷᱤᱛᱛᱚ ᱵᱟᱢ ᱠᱚᱨᱟᱣ ᱫᱟᱲᱮᱭᱟᱜᱼᱟ᱾ ᱯᱨᱚᱛᱤᱱᱤᱫᱷᱤᱛᱛᱚ ᱢᱟᱱᱮ ᱪᱮᱫ ᱠᱟ? ᱠᱟᱛᱷᱟ ᱦᱩᱭᱩᱜ ᱠᱟᱱᱟ, ᱟᱢ ᱚᱱᱮ ᱢᱤᱫᱴᱟᱝ ᱠᱟᱛᱷᱟ ᱢᱮᱱᱟᱜᱼᱟ, ᱯᱟᱹᱴᱷᱩᱣᱟᱹ ᱜᱟᱶᱛᱟ ᱠᱟᱛᱷᱟ ᱢᱮᱱᱟᱜᱼᱟ, ᱥᱟᱱᱛᱟᱲ ᱥᱟᱶᱛᱟ ᱵᱟᱝ ᱵᱩᱡᱽ ᱠᱟᱛᱮ, ᱵᱟᱝ ᱴᱷᱤᱠᱟᱹ ᱴᱷᱟᱹᱣᱠᱟᱹ ᱠᱟᱛᱮ ᱟᱹᱣᱦᱟᱹ ᱟᱞᱚᱢ ᱦᱮᱠᱟᱛᱟ᱾ ᱟᱨ ᱥᱟᱱᱛᱟᱲ ᱥᱟᱶᱛᱟ ᱵᱟᱝ ᱵᱩᱡᱽ ᱠᱟᱛᱮ, ᱵᱟᱝ ᱴᱷᱤᱠᱟᱹ ᱴᱷᱟᱹᱣᱠᱟᱹ ᱠᱟᱛᱮ ᱟᱹᱜᱩᱣᱟᱹᱱᱫᱟᱨ ᱫᱚ ᱟᱞᱚᱢ ᱛᱮᱭᱟᱨᱚᱜᱼᱟ᱾ ᱪᱮᱫᱟᱜ ᱮ ᱞᱟᱹᱭᱫᱟ? ᱠᱟᱨᱚᱱ ᱟᱢ ᱡᱟᱦᱟᱸᱭ ᱟᱹᱜᱩᱣᱟᱹᱱ ᱠᱟᱱᱟᱢ, ᱟᱢ ᱡᱩᱫᱤ ᱫᱟᱢᱳᱫᱚᱨ ᱵᱟᱢ ᱧᱮᱞ ᱟᱠᱟᱫᱟ, ᱦᱮᱸ, ᱛᱟᱦᱚᱞᱮ ᱠᱷᱟᱱ ᱫᱚ ᱟᱢ ᱪᱤᱠᱟᱹ ᱠᱚᱣᱟᱢ ᱩᱱᱠᱩ ᱦᱚᱲ ᱫᱚ? ᱠᱮᱞᱮᱱ ᱰᱷᱚᱲᱟ ᱨᱮ ᱛᱩᱯᱩ ᱠᱟᱛᱮᱢ ᱟᱹᱜᱩ ᱠᱚᱣᱟ, ᱦᱮᱸ ᱥᱮ ᱵᱟᱝ? ᱚᱱᱠᱟᱜᱮ ᱩᱱᱤ ᱦᱚᱲ ᱡᱩᱫᱤ ᱚᱱᱟ ᱛᱮᱞᱠᱩᱯᱤ ᱵᱟᱨᱱᱤ ᱟᱨ ᱚᱱᱟ ᱫᱟᱢᱳᱫᱚᱨ ᱵᱟᱭ ᱧᱮᱞ ᱟᱠᱟᱫᱟ, ᱩᱱᱤ ᱟᱹᱜᱩᱣᱟᱹᱱ ᱫᱚ ᱟᱢ ᱥᱚᱴᱷᱤᱠ ᱰᱟᱦᱟᱨ ᱨᱮ ᱤᱫᱤ ᱫᱟᱲᱮᱭᱟᱢᱟᱭ? ᱵᱟᱭ ᱤᱫᱤ ᱫᱟᱲᱮᱭᱟᱢᱟ᱾ ᱯᱟᱹᱴᱷᱩᱣᱟᱹ ᱜᱟᱶᱛᱟ ᱫᱚᱭ ᱞᱟᱹᱭᱫᱟ, ᱠᱚᱲᱟ ᱠᱩᱲᱤ ᱜᱤᱫᱽᱨᱟᱹ ᱠᱚ ᱵᱤᱵᱷᱤᱱᱱᱚ ᱡᱟᱭᱜᱟ ᱨᱮ, ᱥᱠᱩᱞ ᱠᱚᱞᱮᱡᱽ ᱨᱮ ᱜᱚᱴᱟ ᱤᱭᱩᱱᱤᱴ ᱮ ᱵᱮᱨᱮᱫ ᱟᱠᱟᱫᱟ, ᱵᱤᱵᱷᱤᱱᱱᱚ ᱮᱞᱟᱠᱟ ᱨᱮ ᱤᱭᱩᱱᱤᱴ ᱮ ᱵᱮᱨᱮᱫ ᱟᱠᱟᱫᱟ᱾ ᱚᱱᱟ ᱤᱭᱩᱱᱤᱴ ᱨᱮᱫᱚ ᱠᱷᱟᱹᱞᱤ ᱪᱟᱞᱟᱣ ᱠᱟᱛᱮ ᱯᱷᱟᱞᱛᱩ ᱵᱚᱠ ᱵᱚᱠ ᱜᱟᱞᱢᱟᱨᱟᱣ ᱨᱮᱱᱟᱜ ᱠᱟᱛᱷᱟ ᱵᱟᱭ ᱞᱟᱹᱭᱫᱟ᱾ ᱥᱚᱢᱟᱡᱽ ᱛᱚᱛᱛᱚ, ᱡᱩᱠᱛᱤᱵᱟᱫ, ᱵᱤᱜᱽᱜᱟᱱ, ᱟᱭᱟᱜ ᱥᱤᱞᱮᱵᱟᱥ ᱵᱷᱤᱛᱛᱤᱠ ᱞᱟᱹᱭᱟᱭ ᱠᱟᱱᱟᱭ, ᱚᱱᱟ ᱪᱮᱛᱟᱱ ᱨᱮ ᱩᱱᱤ ᱠᱮᱴᱮᱡ ᱠᱟᱭ ᱠᱟᱱᱟᱭ᱾ ᱠᱮᱴᱮᱡ ᱯᱚᱨ ᱩᱱᱤ ᱫᱚ ᱱᱚᱜᱼᱚ ᱱᱟ ᱥᱟᱶᱛᱟ, ᱱᱚᱜᱼᱚ ᱱᱟ ᱡᱟᱦᱟᱸ ᱥᱟᱱᱛᱟᱲ ᱥᱟᱶᱛᱟ ᱵᱚ ᱞᱟᱹᱭᱫᱟ ᱥᱮ ᱵᱟᱝ, ᱚᱱᱟ ᱥᱟᱶᱛᱟ ᱨᱮᱱᱟᱜ ᱫᱚ ᱥᱚᱴᱷᱤᱠ ᱯᱨᱚᱛᱤᱱᱤᱫᱷᱤᱛᱛᱚᱭ ᱠᱚᱨᱟᱣ ᱫᱟᱲᱮᱭᱟᱜᱼᱟ᱾ ᱤᱧ ᱢᱟᱹᱡᱷᱤ ᱵᱟᱵᱟ ᱪᱮᱫᱟᱜ? ᱤᱧ ᱱᱟᱭᱠᱮ ᱵᱟᱵᱟ ᱪᱮᱫᱟᱜ? ᱤᱧ ᱜᱚᱰᱮᱛ ᱵᱟᱵᱟ ᱪᱮᱫᱟᱜ? ᱤᱧ ᱯᱟᱨᱟᱱᱤᱠ, ᱤᱧ ᱡᱚᱜᱽ ᱢᱟᱹᱡᱷᱤ ᱪᱮᱫᱟᱜ? ᱱᱚᱣᱟ ᱡᱟᱦᱮᱨ ᱵᱩᱴᱟᱹ ᱪᱮᱫᱟᱜ? ᱱᱚᱣᱟ ᱥᱟᱱᱛᱟᱲ ᱥᱟᱶᱛᱟ ᱪᱮᱫᱟᱜ? ᱢᱚᱬᱮ ᱠᱚ ᱛᱩᱨᱩᱭ ᱠᱚ ᱪᱮᱫᱟᱜ? ᱢᱤᱫᱴᱟᱝ ᱥᱟᱱᱛᱟᱲ ᱟᱛᱳ ᱪᱮᱫᱟᱜ? ᱥᱟᱱᱛᱟᱲ ᱟᱛᱳ ᱨᱮᱱᱟᱜ ᱯᱟᱹᱭᱲᱤ ᱪᱮᱫᱟᱜ? ᱟᱜᱼᱥᱟᱨ, ᱠᱟᱹᱯᱤ, ᱴᱟᱢᱟᱠ, ᱛᱩᱢᱫᱟᱜ, ᱵᱟᱦᱟ, ᱠᱟᱨᱟᱢ, ᱰᱟᱱᱴᱟ, ᱵᱤᱦᱟᱹ, ᱵᱟᱯᱞᱟ, ᱱᱚᱣᱟ ᱢᱟᱜ ᱢᱚᱬᱮ ᱪᱮᱫᱟᱜ? ᱱᱚᱣᱟ ᱪᱮᱫᱟᱜ ᱵᱟᱲᱟᱭ ᱫᱚᱨᱠᱟᱨ ᱠᱟᱱᱟ᱾ ᱠᱟᱨᱚᱱ ᱚᱱᱟ ᱪᱮᱫᱟᱜ ᱨᱮ ᱢᱤᱫᱴᱟᱝ ᱦᱚᱸ ᱱᱮᱜᱮᱴᱤᱵᱷᱤᱴᱤ ᱫᱚ ᱵᱟᱹᱱᱩᱜᱼᱟ, ᱯᱚᱡᱤᱴᱤᱵᱷᱤᱴᱤ ᱢᱮᱱᱟᱜᱼᱟ᱾ ᱡᱟᱦᱟᱸ ᱯᱚᱡᱤᱴᱤᱵᱷᱤᱴᱤ ᱜᱚᱴᱟ ᱫᱷᱟᱹᱨᱛᱤ ᱨᱮᱱ ᱦᱚᱲ ᱠᱚ ᱵᱟᱛᱟᱣ ᱫᱚᱨᱠᱟᱨ, ᱜᱚᱴᱟ ᱫᱷᱟᱹᱨᱛᱤ ᱨᱮᱱ ᱦᱚᱲ ᱵᱟᱛᱟᱣ ᱦᱩᱭᱩᱜ ᱛᱟᱠᱚᱣᱟ᱾ ᱚᱱᱟ ᱨᱮᱱᱟᱜ ᱢᱤᱱᱤᱢᱟᱢ ᱩᱫᱟᱦᱚᱨᱚᱱ ᱠᱚ ᱟᱵᱚ ᱦᱚᱸ ᱚᱱᱟ ᱡᱮᱢᱚᱱ ᱵᱚᱱ ᱩᱫᱩᱜ ᱠᱮᱫᱟ, ᱦᱮᱸ ᱥᱮ? ᱵᱟᱢ ᱯᱟᱹᱛᱭᱟᱹᱜ ᱫᱚ ᱚᱠᱟᱨᱮ? ᱡᱩᱜᱽ ᱡᱩᱜᱽ ᱠᱷᱚᱱ ᱱᱚᱣᱟ ᱰᱟᱦᱟᱨ ᱛᱮ ᱟᱞᱮ ᱞᱮ ᱰᱟᱨᱦᱟᱣ ᱦᱤᱡᱩᱜ ᱠᱟᱱᱟ᱾ ᱟᱨ ᱟᱞᱮ ᱚᱱᱟ ᱞᱮ ᱞᱟᱹᱭ ᱠᱟᱫᱟ, ᱚᱱᱟ ᱥᱤᱸᱫᱩᱨ ᱫᱚ ᱠᱷᱮᱞᱣᱟᱲ ᱯᱟᱛᱨᱚ ᱫᱚ ᱵᱟᱝ ᱠᱟᱱᱟ᱾ ᱥᱤᱸᱫᱩᱨ ᱫᱚᱠᱚ ᱠᱷᱮᱞᱟ ᱩᱱᱠᱩ, ᱵᱟᱝ, ᱦᱮᱸ ᱥᱮ ᱵᱟᱝ? ᱡᱟᱦᱟᱱᱟᱜ ᱵᱚᱸᱜᱟ ᱵᱩᱨᱩ ᱠᱚᱨᱮ ᱛᱷᱚᱛᱱᱟ ᱨᱮ, ᱤᱭᱟᱹ ᱨᱮ, ᱫᱮᱭᱟ ᱨᱮ ᱡᱚᱫ ᱡᱚᱝ ᱠᱟᱱᱟᱭ, ᱪᱩᱲᱭᱟᱹᱣ ᱮᱫᱟᱭ᱾ ᱞᱟᱹᱭ ᱵᱟᱠᱚ ᱞᱟᱹᱭ ᱥᱤᱸᱫᱩᱨ ᱠᱷᱮᱞᱟ? ᱥᱤᱸᱫᱩᱨ ᱫᱚ ᱠᱷᱮᱞ ᱨᱮᱱᱟᱜ ᱡᱤᱱᱤᱥ ᱫᱚ ᱵᱟᱝ ᱠᱟᱱᱟ᱾ ᱠᱷᱮᱞ ᱠᱚ ᱢᱚᱱᱮ ᱞᱮᱫ ᱛᱮᱜᱮ ᱛᱚ ᱡᱟᱯᱟᱱ ᱨᱮ ᱚᱱᱮ ᱚᱱᱠᱟ ᱠᱚ ᱠᱟᱱᱰᱚ ᱠᱮᱫᱟ᱾ ᱟᱵᱚ ᱫᱚᱵᱚᱱ ᱞᱟᱹᱭᱫᱟ ᱥᱤᱸᱫᱩᱨ ᱫᱚ ᱠᱷᱮᱞ ᱡᱤᱱᱤᱥ ᱫᱚ ᱵᱟᱝ ᱠᱟᱱᱟ᱾ ᱥᱤᱸᱫᱩᱨ ᱨᱮᱱᱟᱜ ᱫᱚ ᱥᱚᱨᱜᱚ ᱢᱚᱧᱪᱚ ᱯᱟᱛᱟᱞᱮ ᱢᱤᱫ ᱜᱚᱫ ᱠᱟᱜᱼᱟ, ᱚᱱᱠᱟᱱ ᱫᱟᱲᱮ ᱢᱮᱱᱟᱜᱼᱟ᱾ ᱩᱱ ᱢᱟᱨᱟᱝ ᱥᱚᱠᱛᱤᱥᱟᱞᱤ ᱡᱤᱱᱤᱥ ᱪᱮᱛᱟᱱ ᱨᱮ ᱠᱷᱤᱞᱣᱟᱲ ᱡᱩᱫᱤᱢ ᱠᱚᱨᱟᱣᱟ, ᱡᱟᱯᱟᱱ ᱨᱮᱱᱟᱜ ᱦᱤᱨᱳᱥᱤᱢᱟ ᱱᱟᱜᱟᱥᱟᱠᱤ ᱫᱚ ᱚᱴᱮᱡᱚᱜ ᱵᱟᱭ ᱪᱤᱠᱟᱹᱜᱼᱟ? ᱩᱱᱤ ᱫᱚ ᱟᱭᱳ ᱠᱚᱣᱟᱜ ᱦᱚᱨᱟᱥᱤ ᱨᱮ, ᱩᱱᱤ ᱫᱚ ᱟᱨ ᱵᱟᱝᱠᱷᱟᱱ ᱵᱷᱩᱣᱟᱹᱝ ᱰᱟᱱᱴᱤᱡ ᱨᱮ, ᱩᱱᱤ ᱫᱚ ᱵᱟᱝᱠᱷᱟᱱ ᱵᱚᱥᱢᱚᱛᱟ ᱨᱮ᱾ ᱡᱚᱛᱚ ᱜᱮᱵᱚᱱ ᱵᱟᱰᱟᱭᱟ᱾ ᱩᱱᱠᱩ ᱡᱩᱫᱤ ᱠᱚ ᱞᱟᱹᱭᱟ, "না, পরমাণুটা আমরা আবিষ্কার করেছি", ᱛᱳᱢᱨᱟ, ᱢᱟᱱᱮ, ᱯᱟᱹᱴᱷᱩᱣᱟᱹ ᱠᱟᱛᱷᱟ ᱨᱮ ᱢᱤᱫᱴᱟᱝ ᱠᱟᱛᱷᱟ ᱢᱮᱱᱟᱜᱼᱟ ᱡᱮ ᱢᱤᱫᱴᱟᱝ ᱜᱤᱫᱽᱨᱟᱹ ᱫᱚ ᱫᱟᱛᱨᱚᱢ ᱫᱚ ᱟᱞᱚᱢ ᱮᱢᱟᱭᱟ᱾ ᱪᱮᱫᱟᱜ ᱵᱟᱢ ᱮᱢᱟᱭᱟ? ᱟᱢ ᱡᱟᱦᱟᱸ ᱪᱷᱟᱴᱠᱟ ᱨᱮ ᱠᱤᱥᱱᱤ ᱵᱟᱦᱟᱢ ᱨᱚᱦᱚᱭ ᱟᱠᱟᱫᱟ, ᱚᱱᱟ ᱦᱚᱸᱭ ᱜᱮᱫ ᱫᱟᱲᱮᱭᱟᱜᱼᱟ᱾ ᱚᱱᱟ ᱠᱤ ᱜᱤᱫᱽᱨᱟᱹᱭ ᱫᱟᱭᱤ ᱠᱟᱱᱟ? ᱵᱟᱝ ᱠᱟᱱᱟᱭ᱾ ᱛᱟᱨ ᱢᱟᱱᱮ ᱪᱮᱫ ᱞᱮᱠᱟ? ᱩᱱᱤ ᱫᱚ ᱚᱱᱟ ᱵᱟᱭ ᱵᱩᱡᱽ ᱫᱟᱲᱮᱭᱟᱜᱼᱟ ᱥᱮ᱾ ᱚᱱᱠᱟᱜᱮ ᱱᱩᱜᱼᱩ ᱱᱩᱠᱩ ᱥᱤᱸᱫᱩᱨ ᱵᱟᱯᱮ ᱵᱩᱡᱟ ᱵᱟᱹᱵᱩ᱾ ᱟᱯᱮ ᱯᱮ ᱞᱟᱹᱭᱫᱟ ᱥᱟᱱᱛᱟᱲ ᱪᱮᱫ ᱦᱚᱸ ᱵᱟᱠᱚ ᱫᱚᱦᱚ ᱞᱮᱫᱟ, ᱡᱟᱦᱮᱨ ᱨᱮᱠᱚ ᱥᱤᱞ ᱠᱟᱫᱟ ᱚᱱᱟ ᱥᱤᱸᱫᱩᱨ ᱫᱚ᱾ ᱚᱱᱟ ᱥᱤᱸᱫᱩᱨ ᱟᱛᱮ ᱜᱮᱛᱚ ᱫᱟᱸᱥᱟᱭ ᱠᱚᱲᱟ ᱠᱚ ᱫᱟᱬᱟᱱ ᱠᱟᱱᱟ ᱫᱤᱥᱚᱢ ᱫᱤᱥᱚᱢ᱾ ᱚᱱᱟ ᱥᱤᱸᱫᱩᱨ ᱟᱛᱮ ᱜᱮᱛᱚ ᱩᱱᱠᱩ ᱠᱚ ᱞᱟᱹᱭ ᱠᱮᱫᱟ, "ᱛᱤᱱ ᱜᱩᱨᱩ ᱦᱚᱸ ᱥᱩᱱᱩᱢᱮ ᱥᱤᱸᱫᱩᱨ ᱫᱚ᱾" ᱥᱩᱱᱩᱢᱮ ᱥᱤᱸᱫᱩᱨ ᱫᱟᱸᱥᱟᱭ ᱫᱚᱨᱥᱚᱱ ᱨᱮ ᱢᱮᱱᱟᱜᱼᱟ᱾ ᱫᱮᱱ ᱛᱤᱧ ᱜᱩᱨᱩ ᱦᱚᱸ ᱥᱩᱱᱩᱢᱮ ᱥᱤᱸᱫᱩᱨ ᱫᱚ, ᱟᱭᱱᱚᱢ ᱠᱟᱡᱚᱞ ᱫᱚ᱾ ᱪᱮᱫ ᱠᱟᱱᱟ ᱟᱭᱱᱚᱢ ᱠᱟᱡᱚᱞ? ᱟᱭᱱᱚᱢ ᱠᱟᱡᱚᱞ ᱫᱚ ᱟᱢᱟᱜ ᱢᱮᱫ ᱮ ᱯᱚᱨᱤᱥᱠᱟᱨ ᱛᱟᱢᱟ᱾ ᱫᱟᱸᱥᱟᱭ ᱛᱚᱛᱛᱚ ᱠᱟᱱᱟ ᱱᱚᱣᱟ ᱫᱚ᱾ ᱩᱱᱠᱩ ᱫᱚ ᱟᱢ ᱫᱟᱸᱥᱟᱭ ᱵᱟᱠᱚ ᱮᱱᱮᱡ ᱦᱚᱪᱚ ᱟᱢᱟ, ᱞᱟᱹᱭ ᱟᱠᱚ, "ᱠᱤ ᱱᱟᱪᱪᱷᱚ ᱵᱷᱩᱣᱟᱝ ᱱᱤᱭᱮ ᱠᱤ ᱡᱮ ᱮᱭᱜᱩᱞᱳ?" ᱢᱮᱱᱠᱷᱟᱱ ᱵᱷᱩᱣᱟᱹᱝ ᱨᱮ ᱢᱤᱫᱴᱟᱝ ᱢᱟᱱᱣᱟ ᱩᱱ ᱢᱟᱨᱟᱝ ᱢᱤᱫᱴᱟᱝ ᱰᱤᱥᱠᱟᱥᱚᱱ ᱢᱮᱱᱟᱜᱼᱟ, ᱚᱱᱟ ᱢᱟ ᱵᱟᱭ ᱵᱩᱡᱽ ᱦᱚᱪᱚ ᱟᱢᱟ᱾ ᱟᱢ ᱡᱩᱫᱤᱢ ᱵᱟᱹᱜᱤᱭᱟ, ᱢᱟᱱᱮᱢ ᱟᱫᱚᱜᱼᱟ ᱛᱚ᱾ ᱢᱤᱫᱴᱟᱝ ᱨᱮᱦᱮᱫ, ᱚᱨᱤᱡᱤᱱᱟᱞ ᱨᱮᱦᱮᱫ ᱡᱩᱫᱤᱢ ᱥᱟᱵ ᱫᱚᱦᱚ ᱠᱟᱜᱼᱟ, ᱴᱷᱤᱠ ᱜᱮᱭᱟ, ᱢᱮᱱᱠᱷᱟᱱ ᱡᱩᱫᱤᱢ ᱟᱲᱟᱜ ᱟᱠᱟᱫᱟ ᱵᱷᱟᱹᱭ, ᱟᱫᱚ ᱵᱟᱢ ᱵᱟᱪᱷᱟᱣ ᱧᱟᱢ ᱫᱟᱲᱮᱭᱟᱜᱼᱟ ᱚᱠᱟᱴᱟᱜ ᱚᱨᱤᱡᱤᱱᱟᱞ ᱠᱟᱱᱟ᱾ ᱩᱱᱟᱹᱜ ᱨᱮᱦᱮᱫ ᱩᱰᱩᱠ ᱟᱠᱟᱱᱟ ᱱᱤᱛᱚᱜ ᱫᱚ᱾ ᱚᱛᱷᱚᱪᱚ ᱡᱷᱚᱛᱚ ᱥᱚᱢᱯᱚᱫ ᱜᱮ ᱦᱟᱯᱲᱟᱢ ᱠᱚᱠᱚ ᱫᱚᱦᱚ ᱦᱚᱴᱚ ᱠᱟᱜ ᱵᱚᱱᱟ᱾ ᱯᱟᱹᱴᱷᱩᱣᱟᱹ ᱜᱟᱶᱛᱟ ᱟᱹᱰᱤ ᱠᱮᱴᱮᱡ ᱥᱟᱞᱟᱜ ᱡᱳᱨ ᱠᱟᱛᱮ ᱞᱟᱹᱭ ᱮᱫᱟ, ᱥᱚᱢᱟᱡᱽ ᱛᱚᱛᱛᱚ ᱪᱮᱛᱟᱱ ᱨᱮ ᱨᱤᱥᱟᱨᱪ ᱠᱟᱛᱮ ᱢᱤᱫᱴᱟᱝ ᱟᱭᱰᱤᱭᱳᱞᱚᱡᱤ, ᱟᱭᱰᱤᱭᱳᱞᱚᱡᱤᱠᱟᱞ ᱰᱟᱦᱟᱨ ᱩᱱᱤ ᱩᱫᱩᱜ ᱟᱠᱟᱫᱟᱭ ᱟᱨᱠᱤ᱾ ᱚᱱᱟᱛᱮ ᱞᱟᱹᱭᱫᱟ, ᱥᱟᱡᱟᱜ ᱢᱮ, ᱥᱟᱢᱴᱟᱜ, ᱞᱟᱹᱲᱦᱟᱹᱭ ᱢᱮ᱾ ᱯᱨᱚᱛᱛᱮᱠᱴᱤ ᱠᱚᱲᱟ ᱠᱩᱲᱤ ᱜᱤᱫᱽᱨᱟᱹ ᱥᱚᱢᱟᱡᱽ ᱪᱮᱛᱟᱱ ᱨᱮ ᱫᱩᱞᱟᱹᱲ ᱥᱤᱨᱡᱟᱹᱜ ᱛᱟᱠᱚᱣᱟ᱾ ᱞᱟᱹᱲᱦᱟᱹᱭ ᱛᱚ ᱟᱹᱰᱤ ᱯᱚᱨᱮ ᱨᱮᱱᱟᱜ ᱠᱟᱛᱷᱟ ᱠᱟᱱᱟ᱾ ᱟᱢ ᱡᱟᱦᱟᱸ ᱡᱤᱱᱤᱥᱮᱢ ᱵᱟᱲᱟᱭ ᱠᱟᱜᱼᱟ ᱥᱮ, ᱚᱱᱟ ᱨᱮᱱᱟᱜ ᱫᱚ ᱞᱟᱹᱲᱦᱟᱹᱭ ᱨᱮᱱᱟᱜ ᱫᱟᱲᱮ ᱟᱢ ᱛᱮᱭᱟᱨ ᱞᱟᱜᱟᱣ ᱟᱢᱟ᱾ ᱟᱨ ᱡᱚᱛᱚᱠᱷᱚᱱ ᱚᱱᱟ ᱵᱟᱢ ᱵᱟᱲᱟᱭ ᱠᱟᱜ ᱠᱟᱱᱟ, ᱟᱢ ᱫᱚ ᱵᱟᱢ ᱠᱮᱴᱮᱡᱚᱜᱼᱟ᱾ ᱟᱢ ᱠᱮᱴᱮᱡ ᱠᱟᱢ ᱨᱮᱱᱟᱜ ᱠᱟᱨᱵᱟᱨ ᱯᱟᱹᱴᱷᱩᱣᱟᱹ ᱜᱟᱶᱛᱟᱭ ᱠᱚᱨᱟᱣ ᱮᱫᱟ᱾ ᱚᱱᱟᱛᱮ ᱯᱟᱹᱴᱷᱩᱣᱟᱹ ᱜᱟᱶᱛᱟ ᱵᱤᱵᱷᱤᱱᱱᱚ ᱡᱟᱭᱜᱟ ᱨᱮ ᱢᱤᱫᱴᱟᱝ ᱯᱨᱳᱜᱨᱟᱢ ᱢᱮᱱᱟᱜ ᱛᱟᱭᱟ, ᱡᱮᱢᱚᱱ ᱥᱠᱤᱞ ᱰᱮᱵᱷᱮᱞᱚᱯᱢᱮᱱᱴ ᱠᱞᱟᱥ᱾ ᱦᱚᱲ ᱵᱟᱠᱚ ᱵᱩᱡᱽ ᱫᱟᱲᱮᱭᱟᱜᱼᱟ ᱱᱚᱣᱟ ᱨᱮ ᱪᱮᱫ ᱦᱩᱭᱩᱜ ᱠᱟᱱᱟ᱾ ᱨᱟᱢᱜᱚᱲ ᱨᱮᱞᱮ ᱥᱮᱨᱢᱟ ᱨᱮᱞᱮ ᱯᱨᱳᱜᱨᱟᱢ ᱠᱮᱫᱟ 2024 ᱨᱮ᱾ 52ᱴᱤ ᱟᱛᱳ ᱢᱮᱱᱟᱜᱼᱟ ᱥᱟᱱᱛᱟᱲ ᱟᱛᱳ, ᱢᱤᱫᱴᱟᱝ ᱯᱤᱲ ᱨᱮ, ᱢᱤᱫᱴᱟᱝ ᱚᱧᱪᱚᱞ ᱨᱮ᱾ 19ᱴᱤ ᱢᱟᱹᱡᱷᱤ ᱵᱟᱵᱟ ᱚᱸᱰᱮ ᱠᱚ ᱦᱮᱡ ᱞᱮᱱᱟ ᱜᱟᱞᱢᱟᱨᱟᱣ ᱟᱨᱠᱤ᱾ ᱟᱞᱮ ᱫᱚ ᱱᱚᱝᱠᱟ ᱵᱟᱝ ᱠᱟᱱᱟ ᱡᱮ ᱯᱟᱹᱴᱷᱩᱣᱟᱹ ᱜᱟᱶᱛᱟ ᱨᱮᱱᱟᱜ ᱢᱟᱹᱡᱷᱤ ᱠᱚᱠᱚ ᱥᱤᱠᱷᱟᱹᱣᱮᱫ ᱠᱚᱣᱟ, ᱱᱚᱝᱠᱟ ᱫᱚ ᱵᱟᱝ᱾ ᱢᱟᱹᱡᱷᱤ ᱵᱟᱵᱟ ᱠᱚ ᱪᱤᱴᱷᱤ ᱮᱢ ᱦᱩᱭ ᱞᱮᱱᱟ ᱡᱮ ᱢᱟᱹᱡᱷᱤ ᱵᱟᱵᱟ ᱠᱚ, ᱟᱞᱮ ᱠᱟᱹᱴᱤᱡ ᱞᱮ ᱜᱟᱞᱢᱟᱨᱟᱣᱟ, ᱚᱱᱟ ᱜᱟᱞᱢᱟᱨᱟᱣ ᱠᱚ ᱟᱯᱮ ᱧᱮᱞ ᱥᱟᱸᱜᱮ ᱛᱟᱞᱮ ᱯᱮ ᱟᱨᱠᱤ᱾ ᱠᱩᱥᱤᱭᱮᱱᱟ ᱠᱚ ᱵᱮᱯᱟᱨᱴᱟ᱾ ᱚᱸᱰᱮ ᱡᱮ 5 ᱫᱤᱱ ᱫᱷᱚᱨᱮ ᱱᱚᱰᱮ ᱟᱵᱚ ᱢᱤᱫ ᱜᱷᱩᱲᱤ ᱵᱚᱱ ᱜᱟᱞᱢᱟᱨᱟᱜ ᱠᱟᱱᱟ, ᱦᱤᱡᱩᱜ ᱵᱟᱹᱡᱩᱜ ᱜᱟᱞᱢᱟᱨᱟᱣ, ᱦᱟᱱᱟ ᱠᱟᱹᱴᱤᱡ ᱞᱟᱹᱭᱩᱜ ᱠᱟᱱᱟ, ᱱᱟᱣᱟ ᱠᱟᱹᱴᱤᱡ, ᱚᱸᱰᱮ ᱫᱚ ᱵᱟᱝ, ᱴᱚᱯᱤᱠ ᱵᱷᱤᱛᱛᱤᱠ ᱢᱤᱫᱴᱟᱝ ᱜᱟᱞᱢᱟᱨᱟᱣ ᱪᱟᱞᱟᱜ ᱠᱟᱱᱟ᱾ ᱩᱱᱠᱩ ᱠᱚ ᱞᱟᱹᱭᱫᱟ, "ᱵᱟᱝ ᱵᱟᱹᱵᱩ, ᱴᱷᱤᱠ ᱯᱮ ᱠᱟᱹᱢᱤ ᱠᱟᱱᱟ᱾" ᱟᱢ ᱢᱤᱫᱴᱟᱝ ᱡᱤᱱᱤᱥ ᱵᱟᱢ ᱵᱟᱲᱟᱭ ᱠᱷᱟᱱ ᱫᱚ ᱚᱱᱟ ᱨᱮᱱᱟᱜ ᱵᱟᱢ ᱠᱟᱹᱢᱤ ᱫᱟᱲᱮᱭᱟᱜᱼᱟ᱾ ᱚᱛᱷᱚᱪᱚ ᱥᱚᱨᱮᱥ ᱠᱟᱹᱢᱤ ᱠᱟᱱᱟ᱾ ᱟᱵᱚᱨᱮᱱ ᱜᱤᱫᱽᱨᱟᱹ ᱠᱚ ᱱᱚᱣᱟ ᱵᱟᱠᱚ ᱵᱩᱡᱽ ᱫᱟᱲᱮᱭᱟᱜ ᱠᱟᱱᱟ, ᱠᱟᱨᱚᱱ ᱰᱟᱨᱦᱟᱣ ᱠᱟᱜ ᱠᱚᱫᱚ ᱦᱟᱱᱛᱮ ᱜᱮ ᱠᱷᱟᱹᱞᱤ᱾ ᱱᱚᱛᱮᱢ ᱰᱟᱨᱦᱟᱣ ᱞᱮᱱᱠᱷᱟᱱ ᱥᱟᱶᱛᱟ ᱥᱮᱫ, ᱟᱢᱮᱢ ᱞᱟᱹᱭᱟ, "ᱦᱟᱸᱜ ᱜᱤᱫᱽᱨᱟᱹᱭ ᱯᱷᱮᱞ ᱛᱤᱧᱟ, ᱜᱤᱫᱽᱨᱟᱹ ᱱᱟᱦᱟᱜ ᱵᱟᱭ ᱠᱮᱴᱮᱡᱚᱜ ᱛᱤᱧᱟ᱾" ᱟᱨ ᱤᱧ ᱡᱚᱠᱷᱚᱱᱤᱧ ᱢᱮᱛᱟᱢ ᱠᱟᱱᱟ ᱥᱳᱨᱚ ᱵᱤᱜᱽᱜᱟᱱ ᱨᱮᱱᱟᱜ ᱠᱟᱛᱷᱟ ᱫᱚ, ᱟᱢ ᱜᱮᱢ ᱵᱩᱡᱷᱟᱹᱣ ᱫᱟᱲᱮᱭᱟᱭᱟ ᱵᱟᱹᱵᱩ᱾ ᱢᱤᱫᱴᱟᱝ ᱵᱟᱝᱞᱟ ᱜᱤᱫᱽᱨᱟᱹ ᱡᱟᱦᱟᱸ ᱛᱤᱱᱟᱹᱜ ᱠᱮᱴᱮᱡ ᱚᱞ ᱫᱟᱲᱮᱭᱟᱜᱼᱟ, ᱚᱱᱟ ᱱᱚᱣᱟ ᱵᱮᱥᱤ ᱠᱮᱴᱮᱡ ᱚᱞ ᱫᱟᱲᱮᱭᱟᱜᱼᱟ᱾ ᱤᱞᱮᱠᱴᱨᱚᱱ ᱯᱨᱳᱴᱚᱱ ᱨᱮᱱᱟᱜ ᱠᱟᱛᱷᱟᱧ ᱞᱟᱹᱭ ᱮᱫᱟ, ᱚᱝᱠᱚ ᱨᱮᱱᱟᱜ ᱡᱤᱨᱳ ᱠᱷᱚᱱᱟᱜ ᱜᱮ ᱚᱝᱠᱚ ᱛᱮᱭᱟᱨ ᱟᱠᱟᱱᱟ, ᱚᱱᱟ ᱨᱮᱱᱟᱜ ᱠᱟᱛᱷᱟᱧ ᱞᱟᱹᱭ ᱮᱫᱟ᱾ ᱥᱟᱭᱠᱞᱤᱠ ᱥᱤᱥᱴᱮᱢ, ᱜᱷᱩᱲᱤ ᱪᱮᱫ ᱞᱮᱠᱟ ᱠᱟᱛᱮ ᱟᱹᱪᱩᱨᱚᱜ ᱠᱟᱱᱟ, ᱚᱱᱟ ᱥᱟᱱᱛᱟᱲ ᱥᱟᱶᱛᱟ ᱨᱮᱱᱟᱜ ᱠᱟᱛᱷᱟ ᱨᱮ ᱢᱮᱱᱟᱜᱼᱟ᱾ ᱪᱮᱫ ᱵᱟᱹᱱᱩᱜᱼᱟ? ᱫᱮᱦᱚ ᱛᱚᱛᱛᱚ ᱨᱮᱱᱟᱜ ᱠᱟᱛᱷᱟ ᱡᱩᱫᱤᱢ ᱞᱟᱹᱭᱟ, ᱡᱚᱛᱚ ᱢᱮᱱᱟᱜᱼᱟ᱾ ᱵᱟᱦᱟ ᱵᱚᱸᱜᱟ ᱨᱮ ᱡᱟᱦᱟᱸ ᱢᱮᱱᱟᱜᱼᱟ, ᱪᱮᱫ ᱠᱟᱱᱟ ᱵᱟᱦᱟ? ᱵᱟᱦᱟ ᱵᱟᱝ ᱫᱚ ᱪᱮᱫ ᱠᱟᱱᱟ? ᱠᱷᱟᱹᱞᱤ ᱠᱤ ᱫᱟᱨᱮ ᱵᱟᱦᱟ? ᱪᱮᱫᱟᱜ ᱱᱟᱭᱠᱮ ᱵᱟᱵᱟ ᱵᱟᱦᱟ ᱜᱚᱪᱷᱟ ᱨᱮᱭ ᱜᱚᱪᱷᱟᱣ ᱟᱠᱚ ᱠᱟᱱᱟ? ᱢᱮᱱᱥᱟᱱ ᱪᱮᱫ ᱠᱟᱱᱟ ᱚᱱᱟ ᱨᱮᱱᱟᱜ? ᱡᱷᱚᱛᱚ ᱜᱮ ᱢᱮᱱᱟᱜᱼᱟ᱾ ᱟᱵᱚᱨᱮᱱ ᱠᱚᱲᱟ ᱠᱩᱲᱤ ᱜᱤᱫᱽᱨᱟᱹ ᱡᱩᱫᱤ ᱱᱚᱛᱮ ᱵᱚᱱ ᱰᱟᱨᱦᱟᱣ ᱠᱚᱣᱟ, ᱩᱱᱠᱩ ᱜᱤᱫᱽᱨᱟᱹ ᱫᱚ ᱵᱟᱠᱚ ᱦᱟᱨᱟᱜᱼᱟ᱾ ᱟᱢᱮᱢ ᱞᱟᱹᱭᱟ ᱥᱚᱢᱟᱡᱽ ᱥᱮᱫ ᱤᱧ ᱞᱟᱦᱟᱭ ᱛᱤᱧᱟ ᱜᱤᱫᱽᱨᱟᱹ, ᱦᱟᱸᱰᱮ ᱤᱧ ᱟᱨ ᱜᱚᱵᱮᱥᱚᱱᱟ ᱨᱮ ᱪᱟᱱᱥ ᱵᱟᱭ ᱧᱟᱢᱟ, ᱥᱟᱭᱮᱱᱥ ᱵᱟᱭ ᱧᱟᱢᱟ, ᱰᱟᱠᱛᱟᱨ ᱵᱟᱭ ᱵᱮᱱᱟᱣ ᱫᱟᱲᱮᱭᱟᱜᱼᱟ, ᱟᱢᱮᱨᱤᱠᱟ ᱵᱟᱭ ᱪᱟᱞᱟᱣ ᱫᱟᱲᱮᱭᱟᱜᱼᱟ, ᱪᱤᱞᱤ ᱦᱚᱸ ᱵᱟᱠᱚ ᱫᱟᱲᱮᱭᱟᱜᱼᱟ ᱟᱢᱮᱨᱤᱠᱟ ᱨᱮᱱ ᱦᱚᱲ ᱥᱟᱞᱟᱜ᱾ ᱟᱵᱚᱭᱤᱡ ᱡᱟᱦᱟᱸᱭ ᱛᱟᱦᱮᱸ ᱠᱟᱱᱟᱭ ᱫᱤᱥᱚᱢ ᱢᱟᱹᱡᱷᱤ, ᱵᱟᱠᱚ ᱫᱟᱲᱮ ᱞᱮᱱ ᱛᱟᱦᱮᱸᱫ ᱥᱟᱹᱨᱤᱜᱮ᱾ ᱫᱤᱠᱷᱩᱛ ᱯᱤᱭᱳᱨ ᱥᱟᱱᱛᱟᱲ ᱥᱟᱶᱛᱟ ᱟᱹᱛᱩ ᱨᱤᱱᱤᱡ ᱜᱤᱫᱽᱨᱟᱹ ᱫᱚ, ᱟᱨ ᱩᱱᱤ ᱡᱚᱠᱷᱚᱱ ᱚᱸᱰᱮᱭ ᱧᱮᱞ ᱮᱫᱟᱭ, ᱚᱸᱰᱮ ᱤᱧ ᱯᱟᱨᱥᱳᱱᱟᱞᱤ ᱤᱧᱮ ᱢᱤᱫ ᱫᱤᱱᱮ ᱢᱮᱛᱟᱹᱧ ᱠᱟᱱᱟ, "ᱵᱟᱹᱵᱩ," ᱞᱟᱹᱭᱫᱟᱭ, "ᱮᱭᱟ, ᱚᱱᱟ ᱩᱞ ᱰᱷᱟᱹᱣᱨᱟᱹᱜ ᱱᱚᱜᱼᱚᱭ ᱵᱟᱯᱞᱟ ᱚᱲᱟᱜ ᱨᱮ ᱡᱚᱠᱷᱚᱱ ᱤᱭᱟᱹᱭᱟ," ᱞᱟᱹᱭᱫᱟᱭ, "ᱜᱟᱛᱮ, ᱟᱢᱮᱨᱤᱠᱟ ᱨᱮ ᱪᱟᱞᱟᱣ ᱠᱟᱛᱮ ᱱᱚᱣᱟᱧ ᱯᱟᱲᱦᱟᱣ ᱧᱟᱢ ᱠᱮᱫᱟ᱾" ᱞᱟᱹᱭᱫᱟ, "ᱱᱚᱣᱟ ᱫᱚ ᱦᱟᱭᱞᱤ ᱮᱱᱴᱤᱡᱟᱢ ᱠᱚ ᱢᱮᱛᱟᱜ ᱠᱟᱱᱟ ᱟᱢᱮᱨᱤᱠᱟ ᱨᱮ᱾" ᱴᱷᱤᱠ ᱟᱪᱷᱮ? ᱜᱤᱫᱽᱨᱟᱹ ᱡᱟᱦᱟᱸ ᱱᱟᱹᱨ ᱠᱚ ᱜᱮᱫᱮᱫ ᱛᱟᱠᱚᱣᱟ, ᱩᱱᱫᱤᱱ ᱫᱚ ᱚᱱᱟ ᱛᱟᱢᱵᱟ ᱤᱭᱟᱹ ᱨᱮ ᱫᱚᱦᱚ ᱠᱟᱛᱮ ᱠᱚ ᱜᱮᱫ ᱛᱟᱠᱚ ᱛᱟᱦᱮᱱᱟ᱾ ᱞᱟᱹᱭᱫᱟᱭ, "ᱵᱟᱹᱵᱩ," ᱞᱟᱹᱭᱫᱟ, "ᱱᱚᱰᱮᱧ ᱧᱮᱞ ᱠᱮᱫᱟ ᱟᱨ ᱟᱢᱮᱨᱤᱠᱟ ᱤᱧᱮ ᱚᱱᱟᱨᱮ ᱠᱮᱴᱮᱡ ᱠᱟᱹᱧ ᱠᱟᱱᱟᱭ ᱟᱨᱠᱤ᱾ ᱦᱮᱸᱥᱮ? ᱟᱢᱮᱨᱤᱠᱟ ᱨᱮ ᱛᱟᱦᱮᱸ ᱯᱚᱨ ᱥᱟᱢᱯᱩᱨ ᱨᱮᱱᱟᱜ ᱩᱭᱦᱟᱹᱨ ᱫᱟᱭ ᱩᱱᱤ, ᱡᱮ ᱵᱟᱯᱞᱟ ᱦᱩᱭᱩᱜ ᱞᱟᱹᱜᱤᱫ ᱜᱚᱴᱟ ᱠᱩᱞᱦᱤ ᱨᱮ ᱰᱟᱦᱟᱨ ᱰᱟᱦᱟᱨ ᱛᱮ ᱩᱞ ᱰᱷᱟᱹᱣᱨᱟᱹᱜ ᱠᱚ ᱵᱤᱫ ᱠᱟᱣᱫᱟ᱾ ᱪᱮᱫᱟᱜ? ᱞᱟᱹᱭᱫᱟ, ᱦᱟᱭᱞᱤ ᱮᱱᱴᱤᱡᱟᱢ, ᱚᱨᱛᱷᱟᱛ ᱦᱟᱱᱠᱩ ᱡᱟᱦᱟᱸᱭ ᱠᱚ ᱦᱤᱡᱩᱜ ᱠᱟᱱᱟ, ᱢᱟᱱᱮ ᱵᱟᱹᱲᱤᱡᱟᱜ ᱟᱞᱚ ᱦᱤᱡᱩᱜ ᱢᱟ, ᱩᱱᱤ ᱩᱱᱤᱜᱮ ᱯᱨᱚᱛᱤᱨᱳᱫᱷᱟ ᱟᱨᱠᱤ᱾ ᱟᱫᱚ ᱟᱢ ᱡᱩᱫᱤᱢ ᱞᱟᱹᱭᱟ, "ᱪᱮᱫ ᱭᱟ ᱵᱩᱥᱩᱵ ᱵᱟᱵᱮᱨ ᱯᱮ ᱟᱠᱟ ᱠᱮᱫᱟ?" ᱢᱤᱫᱴᱟᱝ ᱫᱤᱠᱩᱭ ᱞᱟᱹᱭ ᱜᱮᱭᱟ, ᱰᱤᱥᱵᱮᱞᱮᱱᱥ ᱢᱮᱜᱮᱭᱟᱭ᱾ ᱩᱱᱤ ᱫᱤᱠᱩ ᱫᱚ ᱪᱮᱫ ᱮ ᱵᱟᱲᱟᱭᱟ? ᱪᱮᱫ ᱜᱮ ᱵᱟᱭ ᱵᱟᱲᱟᱭᱟ᱾ ᱟᱨ ᱩᱱᱤ ᱫᱤᱠᱩ ᱴᱷᱮᱱ ᱟᱢ ᱵᱚᱛᱚᱨ ᱛᱮ ᱩᱱᱤᱭᱟᱜ ᱠᱟᱛᱷᱟ ᱛᱮᱢ ᱤᱭᱟᱹᱜ ᱠᱟᱱᱟ, ᱦᱮᱸ ᱥᱮ ᱵᱟᱝ? ᱦᱟᱱᱮ ᱢᱤᱫᱴᱟᱝ ᱜᱚᱞᱯᱷᱚ ᱢᱮᱱᱟᱜᱼᱟ ᱜᱤᱫᱽᱨᱟᱹ ᱠᱚᱣᱟᱜ ᱤᱭᱟᱹᱨᱮ, 3 ᱨᱮ ᱥᱚᱢᱵᱷᱚᱵᱚᱛᱚ ᱚᱞ ᱢᱮᱱᱟᱜᱼᱟ, ᱢᱤᱫᱴᱟᱝ ᱯᱤᱯᱤᱲᱤ ᱟᱨ ᱯᱷᱩᱲᱤᱝ ᱮᱨ ᱜᱚᱞᱯᱷᱚ, ᱦᱮᱸ ᱥᱮ? ᱟᱫᱚ ᱯᱷᱩᱲᱤᱝ ᱫᱚ ᱡᱷᱚᱛᱚᱭ ᱡᱚᱢ ᱪᱟᱵᱟ ᱟᱠᱟᱫ ᱛᱟᱭᱟ᱾ ᱟᱨ ᱯᱤᱯᱤᱲᱤ ᱴᱷᱮᱱᱮ ᱪᱟᱞᱟᱣ ᱟᱠᱟᱱᱟ, ᱞᱟᱹᱭᱫᱟᱭ, "ᱯᱤᱯᱤᱲᱤ ᱵᱷᱟᱭ, ᱛᱩᱢᱤ ᱟᱢᱟᱠᱮ ᱮᱠᱴᱩ ᱠᱷᱟᱵᱟᱨ ᱫᱟᱣ᱾" ᱪᱮᱫᱟᱜ ᱠᱚᱭ ᱠᱟᱱᱟ? ᱡᱮ ᱡᱷᱚᱛᱚᱭ ᱡᱚᱢ ᱪᱟᱵᱟ ᱟᱠᱟᱫ ᱛᱟᱭᱟ ᱟᱨᱠᱤ᱾ ᱟᱫᱚ ᱥᱮᱨᱚᱠᱚᱢ ᱜᱮ ᱱᱩᱭ ᱞᱟᱹᱭᱫᱟᱭ, "ᱠᱮᱱᱚ ᱛᱩᱢᱤ ᱠᱷᱮᱭᱮ ᱥᱮᱥ ᱠᱚᱨᱮᱪᱷᱚ?" ᱟᱫᱚ ᱞᱟᱹᱭᱫᱟᱭ, "ᱵᱚᱨᱥᱟᱠᱟᱞᱮ ᱟᱢᱤ ᱱᱮᱪᱮ ᱱᱮᱪᱮ ᱵᱮᱲᱤᱭᱮᱪᱷᱤ᱾" ᱞᱟᱸᱫᱟ ᱨᱮᱱᱟᱜ ᱠᱟᱛᱷᱟ ᱱᱚᱣᱟ᱾ ᱵᱚᱨᱥᱟᱠᱟᱞ ᱢᱤᱫᱴᱟᱝ ᱜᱤᱫᱽᱨᱟᱹ ᱠᱚ ᱢᱤᱫᱴᱟᱝ ᱵᱮᱱᱟᱣ ᱠᱟᱠᱚ ᱨᱮᱱᱟᱜ ᱜᱚᱞᱯᱷᱚ ᱠᱟᱱᱟ ᱚᱱᱟ᱾ ᱚᱱᱟ ᱜᱚᱞᱯᱷᱚ ᱢᱟᱫᱽᱫᱷᱚᱢ ᱛᱮ ᱜᱤᱫᱽᱨᱟᱹ ᱪᱮᱫ ᱠᱚ ᱵᱩᱡᱷᱟᱹᱣ ᱟᱠᱚ ᱠᱟᱱᱟ᱾ ᱛᱚ ᱥᱮᱨᱚᱠᱚᱢ ᱜᱮ ᱡᱮ ᱵᱚᱨᱥᱟᱠᱟᱞᱮ ᱱᱮᱪᱮ ᱱᱮᱪᱮ ᱵᱮᱲᱤᱭᱮᱪᱷᱤ ᱟᱨ ᱡᱚᱢ ᱪᱟᱵᱟ ᱟᱠᱟᱫ ᱛᱟᱭ ᱥᱚᱢᱯᱚᱫ, ᱟᱫᱚ ᱡᱚᱢ ᱵᱟᱭ ᱧᱟᱢ ᱮᱫᱟ᱾ ᱦᱟᱹᱱᱤ ᱡᱟᱦᱟᱸᱭ ᱩᱲᱩᱡ ᱠᱩᱴᱩᱡ ᱮ ᱠᱟᱹᱢᱤᱭᱟ, ᱢᱩᱡ, ᱡᱷᱚᱛᱚ ᱟᱭᱟᱜ ᱵᱟᱥᱟ ᱨᱮ ᱟᱹᱜᱩ ᱠᱟᱜᱼᱟ ᱪᱟᱣᱞᱮ, ᱩᱱᱤ ᱫᱚᱭ ᱫᱚᱦᱚ ᱟᱠᱟᱫᱟ, ᱵᱷᱚᱵᱤᱥᱥᱚᱛ ᱮ ᱵᱩᱡᱽ ᱟᱠᱟᱫᱟ᱾ ᱥᱮᱨᱚᱠᱚᱢ ᱜᱮ ᱥᱟᱱᱛᱟᱲ ᱥᱟᱶᱛᱟ ᱨᱮ ᱡᱟᱦᱟᱸ ᱟᱹᱱ ᱟᱹᱨᱤ ᱢᱮᱱᱟᱜᱼᱟ, ᱱᱚᱣᱟ ᱥᱚᱨᱮᱥ ᱟᱹᱱ ᱟᱹᱨᱤ ᱠᱟᱱᱟ᱾ ᱵᱤᱜᱽᱜᱟᱱ ᱵᱷᱤᱛᱛᱤᱠ ᱡᱩᱠᱛᱤᱵᱟᱫᱽ ᱨᱮᱱᱟᱜ ᱢᱤᱫᱴᱟᱝ ᱟᱹᱨᱤ ᱠᱟᱱᱟ᱾ ᱱᱚᱣᱟ ᱰᱟᱦᱟᱨ ᱛᱮ ᱟᱵᱚ ᱵᱚᱱ ᱛᱟᱲᱟᱢ ᱮᱫᱟ, ᱱᱤᱛᱚᱜ ᱫᱚ ᱪᱤᱠᱟᱹ ᱢᱮᱭᱟᱭ? ᱟᱢ ᱚᱸᱰᱮ ᱠᱷᱚᱱᱟᱜ ᱚᱪᱚᱜ ᱢᱮᱭᱟ᱾ ᱯᱨᱚᱛᱛᱮᱠᱴᱤ ᱡᱟᱹᱛᱤ ᱜᱳᱥᱴᱤ ᱜᱮ ᱟᱫ ᱟᱠᱟᱫᱟ ᱠᱚ ᱰᱟᱦᱟᱨ, ᱡᱚᱛᱚ ᱠᱚ ᱟᱫ ᱟᱠᱟᱫᱟ᱾ ᱟᱫᱚ ᱟᱡ ᱡᱚᱠᱷᱚᱱᱮ ᱟᱫ ᱟᱠᱟᱫ ᱠᱷᱟᱱ ᱫᱚ, ᱟᱫᱚ ᱟᱢ ᱦᱚᱸᱭ ᱟᱫ ᱦᱚᱪᱚ ᱢᱮᱭᱟ᱾ ᱤᱧᱟᱹᱜ ᱤᱧ ᱡᱚᱢ ᱪᱟᱵᱟ ᱟᱠᱟᱫᱟ, ᱟᱢᱟᱜ ᱦᱚᱸᱞᱟᱝ ᱡᱚᱢ ᱪᱟᱵᱟᱭᱟ ᱟᱨᱠᱤ᱾ ᱱᱚᱣᱟ ᱴᱨᱮᱰᱤᱥᱚᱱ ᱠᱟᱱ ᱛᱟᱠᱚ ᱩᱱᱠᱩᱣᱟᱜ᱾ ᱯᱩᱨᱟᱹ ᱦᱚᱭ ᱪᱮᱛᱟᱱ ᱨᱮ ᱛᱤᱸᱜᱩ ᱢᱮᱱᱟᱜ ᱠᱚᱣᱟ ᱜᱚᱴᱟ ᱡᱟᱹᱛ ᱨᱮᱱ ᱦᱚᱲ, ᱜᱚᱴᱟ ᱫᱷᱟᱹᱨᱛᱤ ᱨᱮᱱ ᱦᱚᱲ ᱯᱩᱨᱟᱹ ᱦᱚᱭ ᱪᱮᱛᱟᱱ ᱨᱮ ᱛᱤᱸᱜᱩ ᱢᱮᱱᱟᱜ ᱠᱚᱣᱟ, ᱟᱨ ᱵᱟᱠᱷᱟᱱ ᱵᱟᱠᱚ ᱛᱤᱸᱜᱩ ᱫᱟᱲᱮᱭᱟᱜᱼᱟ ᱟᱨᱠᱤ᱾ ᱟᱨ ᱚᱠᱟ ᱦᱤᱞᱳᱜ ᱢᱚᱱᱮ ᱠᱟᱜ ᱯᱮ, ᱢᱚᱱᱮ ᱠᱟᱜ ᱯᱮ ᱥᱟᱱᱛᱟᱲ ᱠᱚ ᱪᱟᱵᱟ ᱠᱮᱫ ᱵᱚᱱᱟ, ᱫᱷᱟᱹᱨᱛᱤ ᱪᱟᱵᱟ ᱢᱮᱜᱮᱭᱟᱭ ᱛᱚ, ᱜᱚᱴᱟ ᱚᱠᱚᱭ ᱩᱰᱟᱹᱱ ᱡᱟᱦᱟᱡᱽ ᱮ ᱵᱮᱱᱟᱣ ᱠᱟᱫᱟ, ᱠᱚ ᱵᱚᱢ ᱮ ᱵᱮᱱᱟᱣ ᱠᱟᱫᱟ, ᱜᱤᱰᱤ ᱦᱚᱴᱚᱣᱟᱫ ᱢᱮ, ᱪᱟᱵᱟᱭᱮᱱᱟᱭ ᱟᱨᱠᱤ᱾ ᱤᱧ ᱫᱩᱧ ᱞᱟᱹᱭᱫᱟ, ᱡᱚᱛᱚ ᱠᱚ ᱪᱟᱵᱟ ᱵᱚᱱ ᱨᱮᱦᱚᱸ ᱩᱱᱠᱩ ᱟᱠᱚ ᱵᱟᱠᱚ ᱛᱟᱦᱮᱸ ᱫᱟᱲᱮᱭᱟᱜᱼᱟ᱾ ᱪᱮᱫᱟᱜ? ᱵᱟᱧᱪᱟᱣ ᱨᱮᱱᱟᱜ ᱡᱟᱦᱟᱸ ᱟᱥᱞᱤ ᱰᱟᱦᱟᱨ ᱠᱟᱱᱟ ᱥᱮ ᱵᱟᱝ, ᱚᱱᱟ ᱰᱟᱦᱟᱨ ᱫᱚ ᱟᱠᱚ ᱵᱟᱠᱚ ᱵᱟᱲᱟᱭᱟ᱾ ᱚᱠᱟᱨᱮ ᱥᱤᱧ ᱫᱩᱣᱟᱹᱨ, ᱚᱠᱟᱨᱮ ᱵᱤᱧ ᱫᱩᱣᱟᱹᱨ, ᱚᱠᱟᱨᱮ ᱢᱚᱬᱮ ᱠᱚ ᱛᱩᱨᱩᱭ ᱠᱚᱣᱟᱜ ᱛᱚᱛᱛᱚ ᱵᱟᱠᱚ ᱵᱟᱲᱟᱭᱟ᱾ ᱡᱟᱦᱮᱨ ᱥᱟᱹᱲᱤᱢ ᱨᱮ ᱴᱟᱢᱟᱠ, ᱢᱟᱱᱮ ᱚᱱᱟ ᱟᱜᱼᱥᱟᱨ ᱠᱟᱹᱯᱤ ᱪᱮᱫᱟᱜ, ᱚᱱᱟ ᱯᱮ ᱴᱤᱠᱟᱹᱜ ᱥᱤᱸᱫᱩᱨ ᱪᱮᱫ, ᱚᱱᱟ ᱱᱟᱴᱣᱟ ᱥᱩᱛᱟᱹᱢ ᱪᱮᱫ, ᱡᱟᱦᱟᱸ ᱛᱤᱱᱟᱹᱜ ᱱᱮᱴᱣᱟᱨᱠ ᱟᱵᱤᱥᱠᱟᱨ ᱦᱚᱪᱚ ᱟᱠᱚ ᱢᱮᱥᱮ, ᱚᱱᱟ ᱨᱮᱱᱟᱜ ᱢᱩᱪᱟᱹᱫ ᱛᱮᱫ ᱫᱚ ᱵᱟᱠᱚ ᱵᱟᱰᱟᱭᱟ ᱟᱨᱠᱤ᱾ ᱛᱚ ᱱᱚᱣᱟ ᱠᱟᱱᱟ ᱯᱟᱹᱴᱷᱩᱣᱟᱹ ᱜᱟᱶᱛᱟ ᱫᱚ ᱡᱩᱠᱛᱤ ᱥᱟᱞᱟᱜ ᱯᱨᱚᱢᱟᱱ ᱫᱮᱠᱷᱟᱣ ᱠᱟᱛᱮ ᱥᱟᱶᱛᱟ ᱨᱮᱱ ᱦᱚᱲ ᱠᱚ, ᱚᱨᱛᱷᱟᱛ ᱥᱟᱱᱛᱟᱲ ᱠᱚ ᱢᱤᱫᱴᱟᱝ ᱰᱟᱦᱟᱨ ᱥᱮ ᱰᱟᱨᱦᱟᱣ ᱠᱟᱠᱚ ᱨᱮᱱᱟᱜ ᱠᱟᱛᱷᱟᱭ ᱞᱟᱹᱭᱫᱟ᱾ ᱱᱚᱣᱟ ᱫᱚ ᱵᱩᱡᱽ ᱵᱚᱲᱚ ᱢᱩᱥᱠᱤᱞᱟ᱾ ᱡᱟᱦᱟᱸᱭ ᱠᱚ ᱟᱵᱚ ᱤᱱ ᱡᱮᱱᱟᱨᱮᱞ ᱯᱟᱵᱽᱞᱤᱠ ᱠᱚ ᱥᱚᱢᱟᱡᱽ ᱛᱚᱛᱛᱚ ᱨᱮᱱᱟᱜ ᱠᱟᱛᱷᱟ ᱫᱚ ᱩᱱᱟᱹᱜ ᱵᱩᱡᱷᱟᱹᱣ ᱨᱮᱱᱟᱜ ᱦᱚᱭᱛᱳ ᱵᱟᱠᱚ ᱪᱮᱥᱴᱟᱭᱟ, ᱡᱮ ᱠᱟᱹᱴᱤᱡ ᱤᱧ ᱩᱭᱦᱟᱹᱨ ᱧᱚᱜ ᱞᱮᱜᱮ ᱥᱮ ᱵᱟᱝ᱾ ᱦᱚᱲ ᱫᱚᱢᱮ ᱵᱮᱥᱛᱚ ᱱᱤᱛᱚᱜ, ᱚᱠᱚᱭ ᱪᱟᱹᱠᱨᱤ ᱯᱟᱸᱡᱟᱭᱮᱫᱟ, ᱚᱠᱚᱭ ᱪᱤᱠᱟᱹᱭᱮᱫᱟ, ᱦᱮᱸ ᱥᱮ ᱵᱟᱝ? ᱢᱮᱱᱠᱷᱟᱱ ᱥᱟᱶᱛᱟ ᱨᱮᱱᱟᱜ ᱟᱹᱱ ᱟᱹᱨᱤ ᱡᱟᱦᱟᱸᱭ ᱞᱟᱹᱭ ᱠᱟᱫᱟ ᱥᱮ, ᱚᱱᱟ ᱫᱚ ᱡᱷᱚᱛᱚ ᱦᱚᱲ ᱥᱟᱢᱢᱚᱵᱟᱫ, ᱚᱨᱛᱷᱟᱛ ᱥᱚᱢᱟᱱ ᱜᱮᱠᱚ ᱛᱟᱦᱮᱱᱟ᱾ ᱚᱱᱮ ᱥᱟᱶ ᱥᱟᱶ ᱥᱟᱶᱛᱟ ᱟᱹᱨᱤ ᱦᱚᱲ, ᱥᱟᱱᱛᱟᱲ ᱦᱚᱲ᱾ ᱟᱨ ᱚᱱᱟ ᱠᱷᱚᱱ ᱮᱢ ᱰᱤᱥᱵᱮᱞᱮᱱᱥ ᱠᱟᱱᱟ, ᱢᱟᱱᱮ ᱟᱢ ᱫᱚ ᱡᱟᱦᱟᱸ ᱛᱤᱱᱟᱹᱜ ᱥᱩᱠ ᱯᱟᱸᱡᱟᱭ ᱢᱮ, ᱟᱢ ᱟᱢᱟᱜ ᱢᱟᱭᱟᱢ ᱛᱮ ᱜᱟᱲᱦᱟᱣ ᱠᱟᱠᱚ ᱯᱚᱨᱚᱵᱚᱨᱛᱤ ᱡᱮᱱᱟᱨᱮᱥᱚᱱ, ᱟᱢᱨᱮᱱ ᱜᱚᱲᱚᱢ ᱠᱚᱲᱟ ᱨᱮᱱ ᱜᱚᱲᱚᱢ ᱠᱚᱲᱟ ᱟᱢ ᱞᱮᱠᱟ ᱯᱟᱠᱟ ᱚᱲᱟᱜ ᱛᱟᱦᱮᱱ ᱛᱟᱭᱟ ᱛᱚ? ᱛᱟᱦᱮᱱᱟ? ᱟᱪᱪᱷᱟ, ᱢᱤᱫᱴᱟᱝ ᱵᱚᱱ ᱯᱟᱠᱟ ᱚᱲᱟᱜ ᱮᱫᱟ, ᱛᱤᱱ ᱫᱤᱱ ᱛᱟᱦᱮᱱᱟ ᱟᱭᱩ? ᱦᱮᱸ? ᱛᱤᱱᱟᱹᱜ? 100 ᱵᱚᱪᱷᱚᱨ᱾ ᱤᱧ ᱫᱚ 500 ᱵᱚᱪᱷᱚᱨ ᱛᱟᱦᱮᱱᱟ, ᱴᱷᱤᱠ ᱟᱪᱷᱮ? 500 ᱵᱚᱪᱷᱚᱨ ᱯᱚᱨ ᱪᱤᱠᱟᱹᱜᱼᱟ ᱞᱟᱹᱭ ᱯᱮ ᱢᱟ? ᱯᱷᱚᱯᱨᱟᱜᱼᱟ ᱛᱚ, ᱯᱷᱚᱯᱨᱟ ᱠᱟᱛᱮ ᱧᱩᱨᱩᱜᱼᱟ᱾ ᱢᱮᱱᱠᱷᱟᱱ ᱢᱤᱫᱴᱟᱝ ᱦᱟᱥᱟ ᱚᱲᱟᱜ, ᱦᱟᱥᱟ ᱚᱲᱟᱜ ᱫᱚ ᱡᱩᱜᱽ ᱡᱩᱜᱽ ᱛᱟᱦᱮᱱᱟ᱾ ᱪᱮᱫᱟᱜ ᱛᱟᱦᱮᱱᱟ? ᱵᱚᱪᱷᱚᱨ ᱵᱚᱪᱷᱚᱨᱮᱢ ᱡᱮᱨᱮᱲᱟ, ᱦᱮᱸᱥᱮ? ᱵᱚᱪᱷᱚᱨ ᱵᱚᱪᱷᱚᱨᱮᱢ ᱯᱳᱸᱰᱟ, ᱫᱤᱱᱟᱹᱢ ᱫᱤᱱᱟᱹᱢ ᱜᱮᱡ ᱜᱩᱨᱤᱡᱟ ᱟᱨᱠᱤ᱾ ᱛᱟᱦᱞᱮ ᱟᱢ ᱚᱠᱟ ᱰᱟᱦᱟᱨ ᱥᱮᱫ ᱤᱧᱮᱢ ᱰᱟᱨᱦᱟᱣ ᱠᱟᱹᱧ ᱠᱟᱱᱟ? ᱛᱮᱦᱮᱧ ᱯᱟᱠᱟ ᱚᱲᱟᱜ ᱨᱮᱱ ᱢᱤᱥᱛᱨᱤ ᱡᱩᱫᱤ ᱠᱚ ᱪᱟᱵᱟᱜᱼᱟ, ᱫᱟᱨᱮ ᱵᱩᱴᱟᱹ ᱨᱮ ᱵᱟᱢ ᱫᱚᱦᱚᱧᱟ? ᱟᱢ ᱢᱟᱛᱚ ᱪᱟᱹᱠᱨᱤ ᱠᱚᱲᱟ, ᱟᱢ ᱢᱟ ᱦᱚᱲ ᱛᱚ ᱫᱚᱨᱠᱟᱨ ᱛᱟᱢ, ᱦᱚᱲ ᱪᱷᱟᱲᱟ ᱵᱟᱢ ᱯᱟᱠᱟ ᱫᱟᱲᱮᱭᱟᱜᱼᱟ ᱛᱚ᱾ ᱤᱴᱟᱹ ᱦᱚᱸ ᱦᱟᱱᱟ ᱜᱟᱰᱟ ᱫᱷᱟᱨᱮ ᱠᱷᱚᱱᱟᱜ ᱟᱹᱜᱩ ᱦᱩᱭᱩᱜ ᱛᱟᱢᱟ ᱠᱤᱨᱤᱧ ᱠᱟᱛᱮᱫ᱾ ᱟᱢ ᱴᱷᱮᱱ ᱯᱚᱭᱥᱟ ᱛᱟᱦᱮᱱᱟ ᱴᱷᱤᱠ ᱜᱮᱭᱟ, ᱤᱴᱟᱹ ᱛᱟᱦᱮᱱᱟ? ᱤᱴᱟᱹ ᱡᱩᱫᱤ ᱵᱟᱝ ᱛᱟᱦᱮᱱᱟ, ᱤᱴᱟᱹ ᱡᱩᱫᱤ ᱞᱮᱵᱟᱨ ᱵᱟᱠᱚ ᱠᱟᱹᱢᱤᱭᱟ, ᱫᱷᱟᱹᱨᱛᱤ ᱨᱮᱱᱟᱜ ᱵᱮᱞᱮᱱᱥ ᱚᱠᱟ ᱞᱮᱠᱟ ᱠᱟᱛᱮ ᱢᱮᱱᱟᱜᱼᱟ, ᱚᱱᱟ ᱫᱚ ᱥᱟᱱᱛᱟᱲ ᱴᱷᱮᱱ ᱢᱮᱱᱟᱜᱼᱟ᱾ ᱟᱨ ᱱᱩᱠᱩ ᱠᱚ ᱞᱟᱹᱭᱫᱟ, "ᱟᱞᱮ ᱵᱤᱨᱟᱴ ᱞᱮ ᱰᱮᱵᱷᱞᱚᱯ ᱟᱠᱟᱫᱟ, 1 ᱜᱷᱚᱱᱴᱟ ᱛᱮ ᱟᱢᱮᱨᱤᱠᱟ ᱞᱮ ᱛᱤᱭᱳᱜ ᱮᱫᱟ᱾" ᱦᱮᱸ, ᱵᱤᱜᱽᱜᱟᱱ ᱨᱮᱱᱟᱜ ᱵᱷᱟᱜᱮ ᱠᱤᱪᱷᱩ ᱩᱱᱠᱩ ᱠᱚ ᱢᱮᱱᱟᱜ ᱜᱮ ᱵᱟᱝ ᱪᱮᱛᱟ, ᱵᱟᱹᱱᱩᱜᱼᱟ ᱠᱤ? ᱢᱮᱱᱟᱜᱼᱟ᱾ ᱟᱪᱪᱷᱟ, ᱛᱟᱦᱞᱮ ᱩᱱ ᱠᱤ ᱦᱚᱲᱟᱜ ᱟᱭᱩ ᱵᱟᱝ ᱛᱟᱦᱮᱸ ᱠᱟᱱᱟ? ᱯᱟᱹᱦᱤᱞ ᱦᱟᱯᱲᱟᱢ ᱠᱚ ᱮᱠᱷᱚᱱᱳ ᱛᱚ 100 ᱵᱚᱪᱷᱚᱨ ᱠᱚ ᱵᱟᱧᱪᱟᱜ ᱠᱟᱱᱟ, ᱟᱨ ᱟᱢ ᱫᱚ ᱵᱚᱭᱞᱟᱨ ᱡᱤᱞ ᱡᱚᱢ ᱠᱟᱛᱮ 60 ᱵᱚᱪᱷᱚᱨ ᱵᱟᱢ ᱯᱟᱨᱚᱢ ᱮᱫᱟ᱾ ᱦᱮᱸ ᱥᱮ? ᱠᱩᱲᱤᱫ ᱟᱨ ᱥᱤᱢ ᱢᱤᱞᱟᱹᱣ ᱠᱟᱛᱮ ᱢᱤᱫᱴᱟᱝ ᱥᱤᱢ ᱠᱚ ᱵᱮᱱᱟᱣ ᱟᱠᱟᱫ ᱠᱚᱣᱟ᱾ ᱠᱩᱲᱤᱫ ᱟᱨ ᱥᱤᱢ, ᱩᱱᱠᱩ ᱢᱤᱞᱟᱹᱣ ᱠᱟᱛᱮ ᱢᱤᱫᱴᱟᱝ ᱥᱤᱢ ᱠᱚ ᱵᱮᱱᱟᱣ ᱟᱠᱟᱫ ᱠᱚᱣᱟ, ᱩᱱᱠᱩ ᱫᱚ ᱵᱚᱭᱞᱟᱨ ᱠᱚ ᱢᱮᱛᱟ ᱠᱚ ᱠᱟᱱᱟ᱾ ᱟᱨ ᱵᱚᱭᱞᱟᱨ ᱡᱚᱢ ᱠᱟᱛᱮ ᱦᱚᱲᱟᱜ ᱦᱟᱡᱟᱨ ᱦᱟᱡᱟᱨ ᱨᱳᱜᱽ ᱦᱩᱭᱩᱜ ᱠᱟᱱᱟ᱾ ᱩᱱᱠᱩ ᱞᱟᱹᱭᱫᱟ ᱪᱮᱫ ᱵᱟᱝᱢᱟ ᱡᱚᱢ ᱧᱩ ᱨᱮᱱᱟᱜ ᱥᱚᱝᱥᱛᱷᱟᱱ ᱦᱩᱭᱩᱜ ᱠᱟᱱᱟ᱾ ᱛᱚ ᱡᱚᱢ ᱧᱩ ᱨᱮᱱᱟᱜ ᱡᱩᱫᱤ ᱥᱚᱝᱥᱛᱷᱟᱱ ᱦᱩᱭᱩᱜ ᱠᱟᱱᱟ, ᱩᱱᱟᱹᱜ ᱨᱳᱜᱽ ᱪᱮᱫᱟᱜ ᱦᱩᱭᱩᱜ ᱠᱟᱱᱟ? ᱟᱢ ᱛᱚ ᱚᱱᱟ ᱚᱨᱤᱡᱤᱱᱟᱞ ᱰᱟᱦᱟᱨ ᱛᱮᱫᱚ ᱵᱟᱢ ᱰᱟᱨᱦᱟᱣ ᱫᱟᱲᱮᱭᱟᱠᱚ ᱠᱟᱱᱟ ᱥᱮ ᱵᱟᱝ? ᱦᱚᱲ ᱠᱚ ᱢᱚᱴᱟᱜ ᱠᱟᱱᱟ ᱴᱷᱤᱠ ᱜᱮᱭᱟ, ᱢᱮᱱᱠᱷᱟᱱ ᱨᱚᱜᱟ ᱨᱚᱜᱟ ᱨᱩᱸᱰᱟᱹ ᱫᱚᱭᱟ ᱴᱷᱤᱠ ᱢᱮᱱᱟᱜ ᱠᱚᱫᱚ᱾ ᱦᱮᱸ? ᱨᱚᱜᱟ ᱨᱚᱜᱟ ᱛᱟᱹᱨᱩᱵ ᱴᱷᱤᱠ ᱢᱮᱱᱟᱜ ᱠᱚᱫᱚ᱾ ᱯᱨᱟᱠᱨᱤᱛᱤᱠ ᱩᱯᱟᱭ ᱛᱮ ᱡᱟᱦᱟᱸ ᱦᱚᱲ ᱠᱚ ᱵᱟᱧᱪᱟᱣ ᱠᱚᱜᱼᱟ, ᱚᱱᱟ ᱵᱟᱝ ᱠᱟᱛᱮ ᱱᱚᱰᱮ ᱠᱷᱤᱞᱮᱢ ᱮᱦᱚᱵ ᱠᱮᱫᱟ᱾ ᱚᱱᱟ ᱰᱟᱦᱟᱨ ᱫᱚ ᱵᱷᱩᱞ ᱜᱮᱭᱟ ᱟᱨᱠᱤ᱾ ᱥᱟᱱᱛᱟᱲ ᱦᱚᱲ ᱱᱚᱣᱟ ᱰᱟᱦᱟᱨ ᱯᱨᱚᱛᱤᱥᱴᱷᱟᱭ ᱞᱟᱜᱟᱜᱼᱟ᱾ ᱜᱚᱴᱟ ᱫᱷᱟᱹᱨᱛᱤ ᱪᱟᱵᱟ ᱜᱚᱫᱚᱜ ᱨᱮᱦᱚᱸ ᱡᱮ ᱥᱟᱱᱛᱟᱲ ᱟᱛᱳ ᱫᱚ ᱴᱷᱤᱠ ᱛᱟᱦᱮᱱᱟ, ᱡᱩᱫᱤ ᱟᱵᱚ ᱴᱷᱤᱠ ᱵᱚᱱ ᱛᱟᱦᱮᱱᱟ᱾ ᱟᱨ ᱟᱵᱚ ᱡᱩᱫᱤ ᱩᱱᱠᱩ ᱥᱮᱫ ᱵᱚᱱ ᱰᱟᱨᱦᱟᱜᱼᱟ, ᱛᱟᱦᱚᱞᱮ ᱴᱷᱤᱠ ᱵᱟᱝ ᱛᱟᱦᱮᱱᱟ᱾ ᱱᱚᱣᱟ ᱞᱟᱹᱜᱤᱫ ᱜᱮ ᱯᱟᱹᱴᱷᱩᱣᱟᱹ ᱜᱟᱶᱛᱟ ᱫᱚ ᱟᱵᱚᱨᱮᱱ ᱦᱚᱲ ᱠᱚᱴᱷᱮᱱ ᱜᱮ, ᱚᱨᱛᱷᱟᱛ ᱯᱟᱹᱴᱷᱩᱣᱟᱹ ᱜᱟᱶᱛᱟᱭ ᱞᱟᱹᱭᱫᱟ, ᱥᱟᱱᱛᱟᱲ ᱠᱚ ᱥᱟᱱᱛᱟᱲ ᱠᱟᱠᱚ ᱜᱮ ᱯᱟᱹᱴᱷᱩᱣᱟᱹ ᱜᱟᱶᱛᱟ ᱟᱜ ᱠᱟᱹᱢᱤ ᱠᱟᱱᱟ᱾ ᱦᱮᱸ ᱥᱮ? ᱟᱢ ᱮᱠᱞᱟ ᱜᱮ ᱟᱢᱮᱢ ᱪᱟᱞᱟᱣᱮᱱᱟ, ᱚᱱᱟ ᱠᱤ ᱥᱟᱱᱛᱟᱲᱟᱜ ᱠᱟᱱᱟ? ᱥᱟᱱᱛᱟᱲ ᱫᱚᱭ ᱞᱟᱹᱭ ᱠᱟᱫᱟ, ᱵᱟᱝ, ᱟᱵᱚ ᱫᱚ ᱢᱤᱫ ᱢᱤᱫ ᱜᱮ᱾ ᱚᱱᱟ ᱢᱟᱛᱚ ᱦᱟᱱᱮ ᱡᱟᱱᱟᱢ ᱦᱤᱞᱳᱜ ᱜᱮᱠᱚ ᱞᱟᱹᱭᱟᱫ ᱢᱮᱭᱟ᱾ ᱚᱠᱟ ᱦᱤᱞᱳᱜ ᱡᱟᱱᱟᱢ ᱪᱷᱟᱹᱴᱭᱟᱹᱨ ᱦᱩᱭᱱᱟ, ᱤᱱᱟᱹ ᱦᱤᱞᱳᱜ ᱜᱮᱛᱚ ᱢᱤᱫ ᱢᱤᱫ ᱛᱮ ᱡᱚᱛᱚ ᱛᱟᱦᱮᱱᱟ, ᱟᱨ ᱵᱟᱝᱠᱷᱟᱱ ᱫᱚ ᱡᱚᱛᱚ ᱩᱞᱴᱟᱹ ᱯᱟᱞᱴᱟᱜᱼᱟ᱾ ᱡᱟᱭᱦᱳᱠ, ᱚᱠᱛᱚ ᱫᱚ ᱫᱚᱢᱮ ᱵᱮᱥᱤ ᱵᱟᱹᱱᱩᱜᱼᱟ, ᱠᱩᱠᱞᱤ ᱠᱚ ᱨᱚᱯᱚᱲ ᱨᱮᱱᱟᱜ ᱢᱮᱱᱟᱜᱼᱟ, 3ᱴᱟ ᱯᱨᱟᱭ ᱵᱟᱡᱟᱣᱱᱟ᱾